ᱛᱟᱦᱮᱸ ᱠᱟᱱᱟ᱾ ᱟᱨ ᱡᱚᱛᱚ ᱦᱚᱲ ᱠᱚ ᱢᱮᱱᱟ, "ᱦᱮᱢᱚᱱᱛ ᱫᱟᱫᱟ ᱡᱤᱱᱫᱟᱵᱟᱫᱽ", ᱥᱮ ᱵᱟᱝ? ᱠᱚᱞᱯᱚᱱᱟ ᱵᱷᱟᱵᱤ ᱡᱤᱱᱫᱟᱵᱟᱫᱽ᱾ ᱟᱫᱚ ᱟᱹᱫᱤᱵᱟᱹᱥᱤ ᱫᱚ ᱟᱞᱮ ᱫᱚ ᱥᱚᱱᱟᱛᱚᱱ ᱥᱚᱵᱷᱭᱚᱛᱟ ᱨᱮᱱ ᱦᱚᱲ ᱠᱟᱱᱟᱞᱮ ᱟᱨ ᱯᱨᱚᱠᱨᱤᱛᱤ ᱯᱩᱡᱟᱹᱠ ᱱᱟᱜᱽ ᱥᱚᱢᱩᱫᱟᱭ ᱨᱮᱱ ᱦᱚᱲ ᱠᱟᱱᱟ ᱵᱚᱱ᱾ ᱱᱚᱴᱤ ᱴᱚᱞᱟ ᱞᱟᱜᱽᱵᱷᱟᱜᱽ ᱢᱮᱱᱟᱜᱼᱟ, ᱛᱟᱞᱟ ᱴᱚᱞᱟ, ᱜᱟᱰᱟ ᱴᱚᱞᱟ, ᱥᱚᱵᱟᱱ ᱴᱚᱞᱟ, ᱴᱷᱟᱹᱠᱩᱨ ᱴᱚᱞᱟ, ᱵᱟᱹᱣᱨᱤ ᱴᱚᱞᱟ, ᱡᱟᱦᱮᱨ ᱴᱚᱞᱟ, ᱠᱮᱱᱮᱞ ᱴᱚᱞᱟ, ᱴᱷᱤᱠ ᱜᱮᱭᱟ? ᱛᱚ ᱱᱚᱝᱠᱟ ᱴᱚᱞᱟ ᱢᱮᱱᱟᱜᱼᱟ᱾ ᱛᱚ ᱵᱩᱡᱷᱟᱹᱣ ᱢᱮ ᱢᱤᱫᱴᱮᱡ ᱟᱛᱳ ᱨᱮ ᱛᱤᱱᱟᱹᱜ ᱴᱚᱞᱟ ᱦᱩᱭᱩᱜᱼᱟ᱾ ᱟᱨ ᱚᱱᱟ ᱢᱤᱢᱤᱫ ᱟᱛᱳ ᱨᱮᱱᱟᱜ ᱤᱧ ᱢᱮᱛᱟᱣ ᱵᱮᱱᱟ, ᱟᱵᱮᱱ ᱯᱚᱛᱨᱚᱠᱟᱨ, ᱥᱟᱪᱪᱟ ᱯᱚᱛᱨᱚᱠᱟᱨ ᱠᱟᱱ ᱵᱮᱱ, ᱦᱮᱢᱚᱱᱛ ᱥᱚᱨᱮᱱ ᱡᱩᱫᱤ ᱱᱚᱰᱮ ᱚᱠᱟ ᱦᱮᱞᱤᱠᱚᱯᱴᱟᱨ ᱛᱮ ᱫᱟᱬᱟᱱ ᱠᱟᱛᱮ बंटी बबली का सरकार चला रहा है, कारपेट का सरकार, एसी का सरकार चला रहा है, आप जाके पहाड़ में देखिए ᱟᱨ ᱠᱤᱥ ᱛᱟᱨᱟ ᱥᱮ ᱱᱚᱰᱮ ᱫᱟᱜ ᱧᱩ ᱨᱮᱱᱟᱜ ᱵᱮᱵᱚᱥᱛᱷᱟ ᱵᱟᱹᱱᱩᱜᱼᱟ᱾ ᱪᱟᱞᱟᱜ ᱩᱱᱤ ᱥᱟᱯᱤ ᱨᱮᱱ ᱦᱚᱲ ᱡᱷᱟᱨᱱᱟ ᱨᱮᱱᱟᱜ ᱫᱟᱜ ᱠᱚ ᱧᱩᱭᱫᱟ, ᱚᱠᱟ ᱴᱷᱮᱡ ᱜᱟᱹᱭ, ᱰᱟᱝᱨᱟ, ᱢᱮᱨᱚᱢ, ᱥᱩᱠᱨᱤ ᱫᱟᱜ ᱠᱚ ᱧᱩᱭᱫᱟ, ᱚᱸᱰᱮᱱᱟᱜ ᱫᱟᱜ ᱠᱚ ᱧᱩᱭᱫᱟ᱾ ᱟᱨ ᱱᱚᱝᱠᱟ ᱨᱮ ᱦᱮᱢᱚᱱᱛ ᱥᱚᱨᱮᱱ, ᱯᱚᱝᱠᱚᱡᱽ ᱢᱤᱥᱨᱟ, ᱯᱤᱱᱴᱩ ᱯᱟᱱᱰᱮ, ᱥᱩᱯᱨᱤᱭᱟ ᱵᱷᱚᱴᱴᱟᱪᱟᱨᱭᱚᱣᱟᱜ ᱜᱩᱞᱟᱢᱤ ᱟᱸᱜᱚᱪ ᱟᱠᱟᱫᱟ᱾ ᱩᱱᱤᱭᱟᱜ ᱜᱩᱞᱟᱢᱤ ᱟᱸᱜᱚᱪ ᱟᱠᱟᱫᱟ, ᱢᱮᱱᱠᱷᱟᱱ ᱟᱞᱮ ᱫᱚ ᱵᱟᱞᱮ ᱟᱸᱜᱚᱪ ᱟᱠᱟᱫᱟ᱾ ᱟᱞᱮ ᱫᱚ ᱩᱱᱤᱭᱟᱜ ᱜᱩᱞᱟᱢᱤ ᱵᱟᱞᱮ ᱟᱸᱜᱚᱪ ᱟᱠᱟᱫᱟ, ᱩᱱᱤ ᱞᱮ ᱞᱟᱜᱟᱭ ᱜᱮᱭᱟ᱾ ᱩᱱᱤ ᱱᱚᱣᱟ ᱚᱠᱛᱮ ᱛᱟᱦᱮᱱ ᱠᱟᱱᱟ ᱯᱚᱝᱠᱚᱡᱽ ᱢᱤᱥᱨᱟ᱾ ᱟᱨ ᱚᱱᱟ ᱚᱠᱛᱮ ᱨᱮᱦᱚᱸ ᱩᱱᱤ ᱱᱚᱰᱮ ᱢᱤᱫᱴᱮᱡ ᱦᱚᱲ ᱫᱤᱠᱩ ᱵᱟᱹᱣᱨᱤ ᱰᱚᱢ ᱠᱟᱢᱟᱨ ᱱᱚᱰᱮ ᱞᱮᱠ ᱢᱟᱱ ᱵᱟᱭ ᱧᱟᱢᱮᱫ ᱠᱚᱣᱟ, ᱢᱤᱫᱴᱮᱡ ᱯᱨᱚᱛᱤᱱᱤᱫᱷᱤ ᱩᱱᱤ ᱵᱚᱫᱚᱞ ᱠᱟᱛᱮ ᱮᱴᱟᱜ ᱯᱨᱚᱛᱤᱱᱤᱫᱷᱤ ᱵᱟᱭ ᱵᱮᱱᱟᱣ ᱞᱮᱫ ᱠᱚᱣᱟ᱾ ᱱᱚᱣᱟ ᱥᱟᱠᱪᱷᱭᱚ ᱠᱮ ᱛᱚᱨ ᱯᱚᱨ ᱟᱢ ᱯᱟᱛᱟ ᱞᱟᱜᱟᱣ ᱢᱮ᱾ ᱟᱫᱚ ᱩᱱᱤ ᱵᱩᱡᱷᱟᱹᱣ ᱢᱮ, ᱩᱱᱤ ᱫᱚ ᱵᱟᱸᱰᱚᱜ ᱠᱟᱱᱟᱭ, ᱦᱮᱢᱚᱱᱛ ᱥᱚᱨᱮᱱ ᱨᱮᱱ ᱵᱟᱸᱰᱚᱜ ᱠᱟᱱᱟᱭ᱾ ᱟᱫᱚ ᱨᱚᱲ ᱠᱟᱛᱮ ᱪᱮᱫ ᱦᱚᱸ ᱵᱟᱝ᱾ ᱢᱚᱱᱰᱚᱞ ᱢᱩᱨᱢᱩ ᱡᱟ ᱩᱱᱤ ᱴᱷᱮᱡ ᱪᱟᱞᱟᱜ ᱠᱟᱱᱟ, ᱟᱫᱚ ᱢᱮᱱᱫᱟ, "ᱥᱩᱠᱨᱤ ᱟᱹᱥᱩᱞ ᱠᱚᱢ, ᱢᱮᱨᱚᱢ ᱟᱹᱥᱩᱞ ᱠᱚᱢ", ᱢᱮᱛᱟᱭ ᱠᱟᱱᱟ, "ᱢᱟᱪᱷᱞᱤ ᱟᱹᱥᱩᱞ ᱠᱚᱢ᱾" ᱟᱨ ᱩंᱜᱞᱤ ᱥᱮ कमल पर निशान दबाएगा और दबवाएगा भी मंडल मुर्मू, और हेमंत सोरेन को भगाएगा, दलाल का यहाँ पर राज नहीं चलेगा। ᱡᱚᱦᱟᱨ ᱜᱮ, ᱱᱤᱛᱚᱜ ᱥᱮᱴᱮᱨ ᱦᱩᱭ ᱠᱟᱱᱟ ᱵᱟᱨᱦᱮᱴ ᱵᱤᱫᱷᱟᱱ ᱥᱚᱵᱷᱟ᱾ ᱡᱟᱦᱟᱸ ᱵᱚᱱ ᱧᱮᱞᱮᱫ ᱠᱟᱱᱟ, ᱱᱚᱣᱟ ᱵᱟᱨᱦᱮᱴ ᱵᱤᱫᱷᱟᱱ ᱥᱚᱵᱷᱟ ᱱᱤᱛ ᱦᱚᱴ ᱥᱤᱴ ᱵᱮᱱᱟᱣ ᱠᱟᱱᱟ᱾ ᱪᱮᱫᱟᱜ ᱥᱮ ᱱᱚᱣᱟ ᱵᱟᱨᱦᱮᱴ ᱵᱤᱫᱷᱟᱱ ᱥᱚᱵᱷᱟ ᱠᱷᱚᱱ, ᱱᱚᱰᱮ ᱠᱷᱚᱱ ᱜᱮ ᱥᱤᱨᱟᱹ ᱢᱚᱱᱛᱨᱤ ᱢᱮᱱᱫᱚ ᱥᱤᱮᱢ ᱦᱮᱢᱚᱱᱛ ᱥᱚᱨᱮᱱ ᱮ ᱵᱮᱱᱟᱣ ᱠᱟᱱᱟᱭ᱾ ᱟᱨ ᱚᱱᱠᱟ ᱞᱮᱠᱟᱛᱮ ᱱᱚᱣᱟ ᱵᱤᱫᱷᱟᱱ ᱥᱚᱵᱷᱟ ᱠᱷᱚᱱ ᱡᱟᱦᱟᱸ ᱞᱮᱠᱟ ᱧᱮᱞ ᱠᱟᱱᱟ ᱡᱮ ᱦᱮᱢᱚᱱᱛ ᱥᱚᱨᱮᱱ ᱫᱚ 2014, ᱤᱱᱟᱹ ᱛᱟᱭᱚᱢ 2019 ᱨᱮ ᱱᱚᱰᱮ ᱠᱷᱚᱱ ᱟᱡ ᱡᱤᱛᱠᱟᱹᱨ ᱟᱠᱟᱱᱟᱭ᱾ ᱢᱮᱱᱠᱷᱟᱱ ᱱᱚᱣᱟ ᱡᱤᱛᱠᱟᱹᱨ ᱛᱟᱭᱚᱢ ᱦᱚᱸ ᱱᱤᱛᱚᱜ ᱡᱟᱦᱟᱸ ᱞᱮᱠᱟ ᱧᱮᱞ ᱧᱟᱢᱚᱜ ᱠᱟᱱᱟ ᱡᱮ ᱱᱚᱰᱮ ᱦᱚᱸ ᱱᱤᱛ ᱵᱤᱡᱮᱯᱤ ᱯᱟᱦᱴᱟ ᱠᱷᱚᱱᱟᱜ ᱢᱤᱫᱴᱮᱱ ᱠᱮᱱᱰᱤᱰᱮᱴ ᱢᱮᱱᱟᱭ ᱠᱟᱫᱮᱭᱟ, ᱜᱟᱢᱞᱮᱱ ᱦᱮᱢᱵᱨᱚᱢ ᱜᱚᱢᱠᱮ᱾ ᱩᱱᱤ ᱵᱚᱱ ᱠᱩᱞᱤᱭᱮᱭᱟ ᱡᱮ ᱱᱚᱣᱟ ᱡᱟᱦᱟᱸ ᱵᱟᱨᱦᱮᱴ ᱵᱤᱫᱷᱟᱱ ᱥᱚᱵᱷᱟ ᱱᱤᱛ ᱡᱟᱦᱟᱸ ᱢᱮᱱᱟᱜ ᱠᱟᱫᱟ, ᱱᱚᱣᱟ ᱨᱮ ᱪᱮᱫ ᱞᱮᱠᱟ ᱡᱚᱥ ᱡᱚᱥ ᱟᱛᱮ, ᱪᱮᱫ ᱞᱮᱠᱟᱱᱟᱜ ᱠᱟᱹᱢᱤ ᱟᱛᱮ, ᱪᱮᱫ ᱞᱮᱠᱟᱱᱟᱜ ᱵᱤᱠᱟᱥ ᱨᱮᱭᱟᱜ ᱠᱟᱹᱢᱤ ᱟᱛᱮ ᱱᱚᱰᱮ ᱟᱡ ᱱᱚᱣᱟ ᱦᱩᱫᱤᱥ ᱟᱛᱮ ᱱᱚᱣᱟ ᱰᱟᱹᱦᱤ ᱨᱮ ᱡᱟᱦᱟᱸ ᱯᱷᱮᱰ ᱠᱟᱱᱟ ᱵᱟᱪᱷᱱᱟᱣ ᱰᱟᱹᱦᱤ ᱨᱮ, ᱠᱩᱞᱤᱭᱮᱫ ᱵᱮᱱ ᱜᱚᱢᱠᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱥᱟᱱᱛᱟᱞᱤ ᱨᱮ᱾ ᱥᱟᱹᱜᱩᱱ ᱫᱟᱨᱟᱢ ᱟᱨ ᱥᱟᱱᱟᱢ ᱠᱚ ᱦᱩᱞ ᱡᱚᱦᱟᱨ᱾ ᱴᱨᱟᱭᱤᱵᱽ ᱴᱤᱵᱷᱤ ᱨᱮᱱ ᱥᱟᱱᱟᱢ ᱠᱟᱹᱢᱤᱭᱟᱹ ᱠᱚ, ᱟᱯᱮ ᱟᱞᱮ ᱠᱚᱣᱟᱜ ᱠᱟᱛᱷᱟ ᱟᱯᱮ ᱱᱚᱣᱟ ᱯᱩᱨᱟᱹ ᱡᱷᱟᱲᱠᱷᱚᱸᱰ ᱥᱮᱞᱮᱫ ᱛᱮ, ᱯᱩᱨᱟᱹ ᱵᱷᱟᱨᱚᱛ ᱥᱮᱞᱮᱫ ᱛᱮ, ᱯᱩᱨᱟᱹ ᱫᱩᱱᱤᱭᱟᱹ ᱨᱮᱱ ᱯᱮ ᱩᱫᱩᱜ ᱟᱠᱚ ᱠᱟᱱᱟ᱾ ᱟᱵᱚᱨᱮᱱ ᱢᱟᱱᱚᱛᱟᱱ ᱦᱮᱢᱚᱱᱛ ᱥᱚᱨᱮᱱ, ᱦᱮᱢᱚᱱᱛ ᱫᱟᱫᱟ ᱠᱚ ᱢᱮᱛᱟᱭ ᱠᱟᱱᱟ, ᱟᱨ ᱡᱚᱛᱚ ᱦᱚᱲ ᱠᱚ ᱢᱮᱱᱟ ᱦᱮᱢᱚᱱᱛ ᱫᱟᱫᱟ ᱡᱤᱱᱫᱟᱵᱟᱫ, ᱥᱮ ᱵᱟᱝ, ᱠᱚᱞᱯᱚᱱᱟ ᱵᱷᱟᱵᱤ ᱡᱤᱱᱫᱟᱵᱟᱫ᱾ ᱟᱫᱚ ᱟᱹᱰᱤ ᱢᱚᱡᱽ ᱜᱮ ᱟᱯᱮ ᱛᱮᱦᱮᱧ ᱱᱚᱣᱟ ᱟᱞᱮ ᱴᱚᱴᱷᱟ ᱨᱮᱱᱟᱜ ᱚᱠᱟ ᱵᱟᱨᱦᱮᱴ ᱵᱤᱫᱷᱟᱱ ᱥᱚᱵᱷᱟ ᱴᱚᱴᱷᱟ ᱨᱮ 618 ᱟᱛᱳ ᱢᱮᱱᱟᱜᱼᱟ, ᱟᱨ ᱡᱚᱛᱚ ᱠᱷᱚᱱ ᱵᱟᱹᱲᱛᱤ ᱥᱟᱱᱛᱷᱟᱞ ᱠᱷᱚᱱ 1,18,000 ᱵᱷᱳᱴᱟᱨ ᱢᱮᱱᱟᱜ ᱞᱮᱭᱟ, 2 ᱞᱟᱠᱷ ᱠᱷᱚᱱ ᱵᱟᱹᱲᱛᱤ ᱥᱟᱱᱟᱢ ᱡᱟᱹᱛ ᱨᱮᱱ ᱵᱷᱳᱴᱟᱨ ᱢᱮᱱᱟᱜ ᱞᱮᱭᱟ᱾ ᱟᱫᱚ 1,18,000 ᱵᱷᱳᱴᱟᱨ ᱨᱮ ᱫᱟᱫᱟ, ᱟᱵᱮᱱ ᱡᱮᱭᱥᱮ ᱤᱧᱟᱹᱜ ᱥᱟᱠᱪᱷᱟᱛᱠᱟᱨ ᱵᱮᱱ ᱦᱟᱛᱟᱣ ᱮᱫᱟ, ᱤᱱᱴᱟᱨᱵᱷᱤᱭᱩ ᱵᱮᱱ ᱦᱟᱛᱟᱣ ᱮᱫᱟ, ᱚᱱ ᱫᱟ ᱨᱮᱠᱚᱨᱰ ᱟᱵᱮᱱ ᱵᱮᱱ ᱯᱨᱚᱥᱟᱨᱟᱱᱟ᱾ ᱟᱫᱚ ᱟᱯᱮᱱ ᱴᱷᱮᱱ ᱦᱟᱛ ᱡᱳᱲ ᱠᱟᱛᱮ ᱵᱤᱱᱛᱤ ᱱᱮᱦᱚᱨ ᱛᱟᱦᱮᱱ ᱛᱤᱧᱟᱹ, ᱟᱨᱫᱟᱥ ᱛᱟᱦᱮᱱ ᱛᱤᱧᱟᱹ, ᱱᱚᱣᱟ ᱵᱚᱞ ᱜᱟᱛᱮ ᱜᱷᱩᱴᱩ ᱨᱮ ᱟᱵᱚ ᱴᱚᱴᱷᱟ ᱨᱮᱱᱟᱜ ᱫᱤᱱᱟᱡᱽᱯᱩᱨ ᱴᱟᱺᱰᱤ ᱨᱮ ᱢᱤᱫ ᱧᱤᱫᱟᱹ, ᱟᱨ ᱟᱵᱚ ᱴᱷᱮᱱᱟᱜ ᱥᱟᱱᱟᱢ ᱠᱩᱞᱦᱤ ᱢᱩᱪᱟᱹᱫ ᱨᱮᱱᱟᱜ ᱫᱚ ᱵᱟᱴ ᱨᱮ, ᱟᱵᱚ ᱴᱷᱮᱱᱟᱜ ᱥᱟᱱᱟᱢ ᱦᱟᱹᱴᱤᱭᱟᱹ ᱨᱮ ᱟᱵᱚᱨᱮᱱ ᱜᱚᱜᱚ ᱛᱟᱠᱚ, ᱚᱠᱚᱭ ᱫᱚ ᱦᱮᱢᱵᱨᱚᱢ, ᱴᱩᱰᱩ, ᱠᱤᱥᱠᱩ, ᱪᱚᱬᱮ, ᱯᱟᱹᱣᱨᱤᱭᱟ, ᱵᱮᱫᱤᱭᱟ, ᱢᱩᱨᱢᱩ ᱠᱟᱱᱟ ᱠᱚ, ᱚᱠᱚᱭ ᱫᱚ ᱠᱚᱭᱰᱟ ᱜᱟᱲ, ᱢᱟᱭᱱᱚᱢᱚᱛᱤ ᱜᱟᱲ, ᱪᱟᱹᱭ ᱜᱟᱲ, ᱪᱟᱢᱯᱟ ᱜᱟᱲ, ᱟᱨ ᱤᱧ ᱢᱟ ᱠᱷᱟᱹᱭᱨᱤ ᱜᱟᱲ ᱨᱮᱱ ᱠᱚᱲᱟ ᱠᱟᱹᱱᱟᱹᱧ, ᱦᱮᱢᱵᱨᱚᱢ ᱠᱚᱲᱟ᱾ ᱟᱫᱚ ᱱᱚᱝᱠᱟᱱ ᱜᱟᱲ ᱨᱮᱱ ᱚᱠᱚᱭ ᱟᱵᱚᱨᱮᱱ ᱵᱩᱫᱷᱤᱱᱤ ᱢᱮᱱᱟᱜ ᱠᱚᱣᱟ, ᱥᱩᱢᱤ ᱢᱮᱱᱟᱜ ᱠᱚᱣᱟ, ᱚᱠᱚᱭ ᱫᱚ ᱮᱛᱚᱦᱚᱵ ᱨᱮ ᱟᱵᱚᱨᱮᱱ ᱦᱟᱯᱲᱟᱢ ᱦᱟᱸᱥ ᱦᱟᱸᱥᱤᱞ ᱪᱮᱬᱮ ᱦᱚᱛᱮ ᱛᱮᱠᱚ ᱚᱢᱚᱱ ᱞᱮᱱ, ᱩᱱᱠᱩᱣᱟᱜ ᱪᱮᱬᱮ ᱵᱤᱞᱤ ᱛᱮ, ᱟᱨ ᱩᱱ ᱠᱷᱚᱱ ᱱᱤᱛ ᱦᱟᱹᱵᱤᱡ ᱱᱚᱜᱼᱚᱭ ᱵᱚᱱ ᱦᱮᱥᱮᱡ ᱥᱮᱠᱨᱮᱡ ᱢᱮᱱᱟᱜ ᱵᱚᱱ ᱟᱵᱚᱣᱟᱜ ᱥᱮᱫᱟᱭ ᱫᱤᱥᱚᱢ ᱠᱷᱚᱱ ᱱᱚᱰᱮ ᱵᱚᱱ ᱥᱚᱦᱚᱨ ᱥᱮᱴᱮᱨᱮᱱ, ᱢᱟᱫᱷᱚ ᱥᱤᱝ ᱟᱜ ᱵᱚᱛᱚᱨ ᱛᱮᱵᱚᱱ ᱵᱤᱰᱟᱹᱣ ᱦᱮᱡ ᱮᱱ᱾ ᱟᱨ ᱱᱚᱰᱮ ᱟᱵᱚᱨᱮᱱ ᱦᱮᱢᱚᱱᱛ ᱥᱚᱨᱮᱱ, ᱥᱤᱵᱩ ᱥᱚᱨᱮᱱᱮ ᱢᱮᱱᱫᱟ, "ᱤᱧ ᱫᱚ ᱦᱚᱲ ᱠᱟᱹᱱᱟᱹᱧ, ᱟᱯᱮ ᱞᱮᱠᱟᱱ ᱦᱚᱲ ᱠᱟᱹᱱᱟᱹᱧ, ᱤᱧ ᱦᱚᱸ ᱥᱚᱨᱮᱱ ᱠᱟᱹᱱᱟᱹᱧ, ᱟᱯᱮ ᱦᱚᱸ ᱴᱩᱰᱩ, ᱠᱤᱥᱠᱩ, ᱦᱮᱢᱵᱨᱚᱢ ᱠᱟᱱᱟ ᱯᱮ, ᱟᱯᱮᱭᱟᱜ ᱫᱩᱠ ᱛᱟᱠᱞᱤᱯ ᱤᱧ ᱵᱩᱡᱷᱟᱹᱣ ᱫᱟ, ᱟᱯᱮ ᱢᱟᱱᱚᱛ ᱯᱮ ᱞᱟᱹᱜᱤᱫ 4 ᱥᱟᱞ 8 ᱢᱟᱹᱦᱱᱟᱹ ᱪᱮᱫ ᱤᱧ ᱣᱟᱫᱟ ᱞᱮᱫᱟ, ᱚᱱᱟ ᱵᱟᱹᱧ ᱯᱩᱨᱟᱹᱣ ᱞᱮᱫᱟ᱾" ᱣᱟᱫᱟ ᱪᱮᱫ ᱛᱟᱦᱮᱸ ᱠᱟᱱᱟ? ᱟᱵᱚᱣᱟᱜ ᱟᱣᱟᱥ ᱮᱢᱚᱜ ᱨᱮᱱᱟᱜ ᱛᱟᱦᱮᱸ ᱠᱟᱱᱟ᱾ ᱣᱟᱫᱟ ᱪᱮᱫ ᱛᱟᱦᱮᱸ ᱠᱟᱱᱟ? ᱥᱛᱷᱟᱱᱤᱭᱚ ᱱᱤᱛᱤ ᱯᱚᱨᱤᱵᱷᱟᱥᱤᱛ ᱨᱮᱱᱟᱜ ᱛᱟᱦᱮᱸ ᱠᱟᱱᱟ᱾ ᱣᱟᱫᱟ ᱪᱮᱫ ᱛᱟᱦᱮᱸ ᱠᱟᱱᱟ? SPT act ᱱᱚᱰᱮ ᱥᱚᱠᱛᱤ ᱛᱮ ᱞᱟᱹᱜᱩ ᱨᱮᱱᱟᱜ ᱛᱟᱦᱮᱸ ᱠᱟᱱᱟ᱾ ᱚᱱᱟ ᱥᱮᱞᱮᱫ ᱛᱮ 25 ᱠᱟᱨᱳᱲ ᱱᱚᱠᱨᱤ, 25 ᱠᱟᱨᱳᱲ ᱴᱟᱠᱟ ᱨᱮᱱᱟᱜ ᱚᱠᱟ ᱴᱮᱱᱰᱟᱨ ᱱᱚᱣᱟ ᱴᱚᱴᱷᱟ ᱨᱮᱱ ᱠᱚᱲᱟ ᱥᱤᱠᱪᱷᱤᱛ ᱵᱮᱨᱳᱡᱽᱜᱟᱨ ᱚᱱᱟ ᱠᱚ ᱠᱟᱹᱢᱤ ᱠᱮᱭᱟ ᱢᱮᱱᱛᱮ ᱚᱱᱟ ᱣᱟᱫᱟ ᱛᱟᱦᱮᱸ ᱠᱟᱱᱟ᱾ ᱚᱱᱟ ᱥᱮᱞᱮᱫ ᱛᱮ ᱚᱠᱚᱭ ᱠᱚ BA ᱯᱟᱥ ᱟᱨ ᱯᱳᱥᱴ ᱜᱨᱮᱡᱩᱭᱮᱴ ᱣᱟᱞᱟ, ᱴᱮᱴ ᱣᱟᱜᱮᱨᱟ ᱠᱚ, D.El.Ed ᱣᱟᱞᱟ, ᱤᱧ ᱦᱚᱸ ᱠᱟᱹᱱᱟᱹᱧ, D.El.Ed teacher ᱤᱧ ᱛᱟᱦᱮᱸ ᱠᱟᱱᱟ 9 ᱵᱚᱪᱷᱚᱨ᱾ ᱟᱫᱚ ᱟᱞᱮ ᱞᱮᱠᱟᱱ ᱠᱚ ᱢᱮᱱ ᱠᱮᱫᱟ, ᱵᱚᱞᱮ ᱩᱱ ᱚᱠᱛᱮ ᱦᱟᱹᱵᱤᱡ 5000 ᱟᱨ 7000 ᱵᱷᱟᱛᱟᱧ ᱮᱢᱟ ᱯᱮᱭᱟ, ᱛᱤᱱ ᱚᱠᱛᱮ ᱦᱟᱹᱵᱤᱡ ᱪᱟᱹᱠᱨᱤ ᱟᱨ ᱱᱚᱠᱨᱤ ᱵᱟᱹᱧ ᱮᱢᱟ ᱯᱮᱭᱟ᱾ ᱟᱫᱚ ᱵᱚᱭᱦᱟ ᱠᱚ, ᱤᱧ ᱢᱟ ᱵᱟᱹᱧ ᱧᱟᱢ ᱠᱟᱜ᱾ ᱟᱫᱚ ᱟᱯᱮ ᱦᱚᱸ BA ᱯᱟᱥ ᱣᱟᱞᱟ ᱱᱚᱰᱮ ᱢᱮᱱᱟᱜ ᱯᱮᱭᱟ, ᱯᱳᱥᱴ ᱜᱨᱮᱡᱩᱭᱮᱴ ᱣᱟᱞᱟ ᱧᱟᱢ ᱠᱟᱫᱟ ᱯᱮ ᱥᱮ ᱛᱤᱨᱯᱳᱞ ᱯᱮ ᱧᱟᱢ ᱥᱮ ᱵᱟᱝ? ᱟᱪᱪᱷᱟ, ᱢᱤᱫᱴᱮᱱ ᱠᱩᱠᱞᱤᱧ ᱫᱚᱦᱚᱭᱟ ᱡᱮ ᱡᱟᱦᱟᱸ ᱞᱮᱠᱟ 1990 ᱠᱷᱚᱱ ᱱᱚᱰᱮ JMM ᱟᱜ ᱡᱟᱦᱟᱸ ᱞᱮᱠᱟ ᱜᱟᱲ ᱢᱮᱱᱛᱮ ᱩᱯᱨᱩᱢ ᱢᱮᱱᱟᱜ ᱠᱟᱫᱟ, ᱟᱫᱚ 1990 ᱠᱷᱚᱱ ᱟᱢ ᱪᱮᱫ ᱞᱮᱠᱟᱢ ᱵᱩᱡᱷᱟᱹᱣ ᱮᱫᱟ ᱡᱮ ᱱᱚᱣᱟ ᱠᱚ ᱴᱚᱴᱷᱟ ᱨᱮ ᱪᱮᱫ ᱞᱮᱠᱟᱱᱟᱜ ᱵᱤᱠᱟᱥ ᱨᱮᱭᱟᱜ ᱠᱟᱹᱢᱤ ᱦᱩᱭ ᱞᱟᱹᱠᱛᱤ ᱛᱟᱦᱮᱸ ᱠᱟᱱᱟ, ᱡᱟᱦᱟᱸ ᱠᱚ ᱱᱤᱛ ᱦᱟᱹᱵᱤᱡ ᱛᱮ ᱵᱟᱝ ᱦᱩᱭ ᱠᱟᱱᱟ? 618 ᱟᱹᱛᱩ ᱢᱮᱱᱟᱜᱼᱟ ᱵᱚᱭᱦᱟ, ᱟᱨ ᱚᱱᱟᱨᱮ ᱟᱨᱦᱚᱸ 500-600 ᱴᱚᱞᱟ ᱢᱮᱱᱟᱜᱼᱟ, ᱴᱷᱤᱠ ᱜᱮᱭᱟ᱾ ᱤᱧ ᱯᱮᱴ ᱠᱟᱥᱟ ᱵᱟᱹᱣᱨᱤ ᱴᱚᱞᱟ ᱨᱮᱱ ᱠᱚᱲᱟ ᱠᱟᱹᱱᱟᱹᱧ, ᱯᱚᱧᱪᱟᱭᱮᱛ ᱠᱷᱮᱨᱣᱟ ᱠᱟᱱ ᱛᱤᱧᱟᱹ, ᱯᱨᱚᱠᱷᱚᱸᱰ ᱵᱟᱨᱦᱮᱴ ᱠᱟᱱ ᱛᱤᱧᱟᱹ, ᱡᱮᱞᱟ ᱥᱟᱦᱮᱵᱽᱜᱚᱸᱡᱽ ᱠᱟᱱ ᱛᱤᱧᱟᱹ, ᱚᱱᱩᱢᱚᱱᱰᱚᱞ ᱦᱚᱸ ᱥᱟᱦᱮᱵᱽᱜᱚᱸᱡᱽ ᱠᱟᱱ ᱛᱤᱧᱟᱹ᱾ ᱟᱫᱚ ᱱᱤᱭᱟᱹ ᱩᱯᱨᱩᱢ ᱥᱮᱞᱮᱫ ᱛᱮᱧ ᱵᱟᱰᱟᱭ ᱦᱚᱪᱚ ᱢᱮᱭᱟ, ᱤᱧ ᱨᱮᱱ ᱚᱲᱟᱜ ᱦᱚᱲ ᱵᱤᱱᱤᱛᱟ ᱴᱩᱰᱩ, ᱚᱸᱰᱮᱱᱤᱡ ᱠᱷᱮᱨᱣᱟ ᱯᱚᱧᱪᱟᱭᱮᱛ ᱨᱮᱱ ᱢᱟᱲᱟᱝ ᱫᱚᱢ ᱟᱨ ᱱᱤᱭᱟᱹ ᱫᱚᱢ ᱦᱚᱸ ᱢᱩᱠᱷᱤᱭᱟᱹ ᱵᱮᱱᱟᱣ ᱠᱟᱱᱟ ᱨᱮᱠᱚᱨᱰ ᱵᱷᱳᱴ ᱛᱮ᱾ ᱟᱫᱚ ᱟᱞᱮ ᱯᱮᱴ ᱠᱟᱥᱟ ᱟᱹᱛᱩ ᱨᱮ ᱱᱚᱴᱤ ᱴᱚᱞᱟ ᱞᱟᱜᱽᱵᱷᱟᱜᱽ ᱢᱮᱱᱟᱜᱼᱟ᱾ ᱛᱟᱞᱟ ᱴᱚᱞᱟ, ᱜᱟᱰᱟ ᱴᱚᱞᱟ, ᱥᱚᱵᱟᱱ ᱴᱚᱞᱟ, ᱴᱷᱟᱹᱠᱩᱨ ᱴᱚᱞᱟ, ᱵᱟᱹᱣᱨᱤ ᱴᱚᱞᱟ, ᱡᱟᱦᱮᱨ ᱴᱚᱞᱟ, ᱠᱮᱱᱮᱞ ᱴᱚᱞᱟ, ᱴᱷᱤᱠ ᱜᱮᱭᱟ? ᱛᱚ ᱱᱚᱝᱠᱟ ᱴᱚᱞᱟ ᱢᱮᱱᱟᱜᱼᱟ᱾ ᱛᱚ ᱵᱩᱡᱷᱟᱹᱣ ᱢᱮ ᱢᱤᱫᱴᱮᱡ ᱟᱹᱛᱩ ᱨᱮ ᱛᱤᱱᱟᱹᱜ ᱴᱚᱞᱟ ᱦᱩᱭᱩᱜᱼᱟ᱾ ᱟᱨ ᱚᱱᱟ ᱢᱤᱢᱤᱫ ᱟᱹᱛᱩ ᱨᱮᱱᱟᱜ ᱤᱧ ᱢᱮᱛᱟᱣ ᱵᱮᱱᱟ, ᱟᱵᱮᱱ ᱯᱚᱛᱨᱚᱠᱟᱨ, ᱥᱟᱪᱪᱟ ᱯᱚᱛᱨᱚᱠᱟᱨ ᱠᱟᱱ ᱵᱮᱱ, ᱦᱮᱢᱚᱱᱛ ᱥᱚᱨᱮᱱ ᱡᱩᱫᱤ ᱱᱚᱰᱮ ᱚᱠᱟ ᱦᱮᱞᱤᱠᱚᱯᱴᱟᱨ ᱛᱮ ᱫᱟᱬᱟᱱ ᱠᱟᱛᱮ बंटी बबली का सरकार चला रहा है, कारपेट का सरकार, एसी का सरकार चला रहा है, आप जाके पहाड़ में देखिए और किस तरह से ᱱᱚᱰᱮ ᱫᱟᱜ ᱧᱩ ᱨᱮᱱᱟᱜ ᱵᱮᱵᱚᱥᱛᱷᱟ ᱵᱟᱹᱱᱩᱜᱼᱟ᱾ ᱪᱟᱞᱟᱜ ᱵᱚᱱ ᱠᱩᱥᱢᱟᱦᱟ ᱯᱚᱧᱪᱟᱭᱮᱛ, ᱥᱩᱱᱫᱚᱨ ᱯᱟᱦᱟᱲᱤ ᱯᱨᱚᱠᱷᱚᱸᱰ, ᱚᱸᱰᱮ ᱪᱟᱞᱟᱣ ᱠᱟᱛᱮ ᱧᱮᱞ ᱵᱮᱱ, ᱛᱟᱞᱟ ᱴᱚᱞᱟ ᱨᱮᱱ ᱡᱚᱨᱮᱭᱟ ᱨᱮᱱᱟᱜ ᱫᱟᱜ ᱠᱚ ᱧᱩᱭᱫᱟ, ᱚᱠᱟᱴᱷᱮᱱ ᱜᱟᱹᱭ ᱰᱟᱝᱨᱟ ᱫᱟᱜ ᱠᱚ ᱧᱩᱭᱫᱟ, ᱚᱸᱰᱮᱱᱟᱜ ᱫᱟᱜ ᱠᱚ ᱧᱩᱭᱫᱟ᱾ ᱟᱵᱮᱱ ᱨᱤᱯᱳᱨᱴᱤᱝ ᱵᱮᱱ, ᱢᱟᱫᱽᱱᱤ ᱥᱟᱦᱯᱤ ᱨᱮᱱ ᱦᱚᱲ ᱡᱷᱟᱨᱱᱟ ᱨᱮᱱᱟᱜ ᱫᱟᱜ ᱠᱚ ᱧᱩᱭᱫᱟ, ᱚᱠᱟᱴᱷᱮᱱ ᱜᱟᱹᱭ ᱰᱟᱝᱨᱟ ᱢᱮᱨᱚᱢ ᱥᱩᱠᱨᱤ ᱫᱟᱜ ᱠᱚ ᱧᱩᱭᱫᱟ, ᱚᱸᱰᱮᱱᱟᱜ ᱫᱟᱜ ᱠᱚ ᱧᱩᱭᱫᱟ᱾ ᱟᱨ ᱱᱚᱝᱠᱟ ᱨᱤᱯᱳᱨᱴᱤᱝ ᱠᱟᱛᱮ ᱟᱵᱮᱱ ᱩᱫᱩᱜ ᱟᱠᱚ ᱵᱮᱱ ᱯᱩᱨᱟᱹ ᱫᱷᱟᱹᱨᱛᱤ ᱨᱮᱱ, ᱦᱮᱢᱚᱱᱛ ᱥᱚᱨᱮᱱ ᱱᱚᱰᱮᱱ ᱠᱚ ᱦᱚᱲ ᱪᱮᱫ ᱞᱮᱠᱟ ᱞᱟᱝᱴᱟ ᱛᱮ ᱫᱚᱦᱚ ᱟᱠᱟᱫ ᱠᱚᱣᱟ, ᱡᱟᱦᱟᱱ ᱫᱟᱜ ᱧᱩ ᱨᱮᱱᱟᱜ ᱡᱟᱵ ᱵᱮᱵᱚᱥᱛᱷᱟ ᱵᱟᱭ ᱮᱢ ᱫᱟᱲᱮ ᱟᱠᱟᱫ ᱠᱚᱣᱟ᱾ ᱱᱚᱰᱮ ᱠᱷᱚᱡ ᱪᱟᱞᱟᱣ ᱵᱮᱱ ᱞᱟᱵᱽᱨᱤ ᱯᱚᱧᱪᱟᱭᱮᱛ ᱵᱟᱨᱦᱮᱴ, ᱟᱨ ᱚᱸᱰᱮ ᱠᱷᱚᱡ ᱨᱟᱠᱟᱵᱚᱜ ᱵᱮᱱ ᱨᱟᱜᱟ ᱴᱚᱞᱟ ᱥᱤᱸᱫᱽᱨᱤ ᱠᱷᱚᱡ ᱪᱮᱛᱟᱱ, ᱚᱸᱰᱮ ᱦᱚᱲᱟᱜ ᱵᱟᱥᱛᱤ ᱢᱮᱱᱟᱜᱼᱟ, ᱪᱟᱸᱫᱩ ᱴᱚᱞᱟ, ᱩᱫᱟᱹᱞᱤ, ᱜᱟᱹᱨᱟᱹᱭᱟ, ᱢᱟᱹᱱᱤ ᱯᱟᱦᱟᱲ, ᱟᱨ ᱚᱱᱟ ᱠᱷᱚᱡ ᱪᱟᱯᱲᱤ ᱯᱟᱦᱟᱲ, ᱚᱸᱰᱮ ᱪᱟᱞᱟᱜ ᱵᱮᱱ, ᱨᱤᱯᱳᱨᱴᱤᱝ ᱵᱮᱱ ᱧᱮᱞ ᱮᱠᱟᱞ, ᱵᱮᱱ᱾ ᱚᱸᱰᱮ ᱞᱤᱧ ᱪᱟᱞᱟᱜ ᱜᱮᱭᱟ᱾ ᱠᱷᱟᱥ ᱠᱟᱨᱛᱮ ᱱᱤᱛᱚᱜ ᱧᱮᱞᱚᱜ ᱠᱟᱱᱟ ᱜᱚᱢᱠᱮ, ᱟᱢ ᱱᱚᱣᱟ ᱵᱤᱡᱮᱯᱤ ᱨᱮᱱ ᱠᱮᱱᱰᱤᱰᱮᱴ ᱞᱮᱠᱟᱛᱮ ᱱᱚᱣᱟ ᱵᱟᱨᱦᱮᱴ ᱵᱤᱫᱷᱟᱱ ᱥᱚᱵᱷᱟ ᱨᱮᱢ ᱯᱷᱮᱰ ᱠᱟᱱᱟ, ᱢᱮᱱᱠᱷᱟᱱ ᱟᱢᱟᱜ ᱪᱮᱫ ᱪᱮᱫ ᱢᱳᱴᱤᱵᱷ ᱪᱮᱛᱟᱱ ᱨᱮ ᱠᱟᱹᱢᱤ ᱨᱮᱭᱟᱜ ᱡᱟᱦᱟᱸ ᱟᱢᱟᱜ ᱩᱫᱽᱫᱮᱥ, ᱪᱮᱫ ᱪᱮᱫ ᱡᱚᱥ ᱠᱟᱛᱮ ᱱᱚᱣᱟ ᱵᱤᱫᱷᱟᱱ ᱥᱚᱵᱷᱟ ᱨᱮ ᱱᱤᱛᱚᱜ ᱵᱟᱪᱷᱱᱟᱣ ᱰᱟᱹᱦᱤ ᱨᱮᱢ ᱟᱬᱜᱚ ᱟᱠᱟᱱᱟ? ᱮᱠ ᱦᱤ ᱢᱳᱴᱤᱵᱷ, ᱢᱤᱫᱴᱮᱡ ᱜᱮ ᱢᱳᱴᱤᱵᱷ᱾ ᱚᱠᱟ ᱦᱮᱢᱚᱱᱛ ᱥᱚᱨᱮᱱ ᱢᱮᱱ ᱠᱮᱫᱟ, ᱤᱧ ᱟᱯᱮ ᱫᱩᱲᱩᱵᱤᱧ ᱯᱮ ᱠᱩᱨᱥᱤ ᱨᱮ, 5 ᱞᱟᱠᱷ ᱱᱚᱠᱨᱤᱧ ᱮᱢᱟ ᱯᱮᱭᱟ, ᱱᱚᱠᱨᱤᱧ ᱵᱟᱦᱟᱞ ᱯᱮᱭᱟ, ᱟᱨ ᱥᱛᱷᱟᱱᱤᱭᱚᱛᱟ ᱱᱤᱛᱤᱧ ᱯᱚᱨᱤᱵᱷᱟᱥᱤᱛᱟ, ᱟᱨ ᱱᱚᱰᱮᱱ ᱠᱚ ᱡᱩᱣᱟᱹᱱ ᱠᱚᱲᱟ ᱠᱩᱲᱤ ᱚᱠᱚᱭ ᱥᱤᱠᱪᱷᱤᱛ ᱵᱮᱨᱳᱡᱽᱜᱟᱨ ᱢᱮᱱᱟᱜ ᱯᱮ, ᱩᱱᱠᱩ ᱠᱚ ᱞᱟᱹᱜᱤᱫ ᱛᱮ ᱤᱧ ᱟᱯᱮᱭᱟᱜ ᱱᱩᱠᱨᱤ ᱪᱟᱹᱠᱨᱤ ᱟᱯᱮᱭᱟᱜ ᱵᱮᱵᱽᱥᱟᱭ ᱞᱟᱹᱜᱤᱫ ᱛᱮ ᱟᱹᱛ ᱚᱯᱥᱚᱨᱤᱧ ᱠᱷᱩᱞᱟᱹᱭᱟ, ᱚᱱᱟᱜᱮ ᱢᱳᱴᱤᱵᱷ᱾ ᱩᱱᱤ ᱫᱚ ᱚᱱᱟ ᱫᱚ ᱵᱟᱭ ᱪᱮᱠᱟ ᱫᱟᱲᱮᱭᱟᱫᱟ ᱫᱟᱫᱟ᱾ ᱢᱮᱱᱠᱷᱟᱱ ᱴᱨᱟᱭᱤᱵᱽ ᱴᱤᱵᱷᱤ ᱨᱮᱱ ᱫᱟᱫᱟ, ᱱᱤᱭᱟᱹ ᱟᱞᱚᱢ ᱠᱟᱴᱟᱣᱟ, ᱱᱤᱭᱟᱹ ᱟᱞᱚᱢ ᱮᱰᱤᱴᱟ, ᱚᱱᱟ ᱵᱟᱭ ᱪᱮᱠᱟ ᱫᱟᱲᱮᱭᱟᱫᱟ᱾ ᱩᱱᱤ ᱪᱮᱫ ᱮ ᱪᱤᱠᱟᱹᱣ ᱠᱟᱫᱟ? ᱩᱱᱤ ᱡᱟᱦᱟᱸᱭ ᱡᱩᱫᱤ ᱵᱟᱦᱟᱞ ᱠᱟᱜ ᱠᱚ ᱠᱷᱟᱱ ᱫᱚ ᱫᱟᱞᱟᱞᱮ ᱵᱟᱦᱟᱞ ᱠᱟᱜ ᱠᱚᱣᱟ᱾ दलाल, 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 बड़ा दलाल, छोटा दलाल और छोटा दलाल और बड़ा दलाल बहाल किया है। आज हमारे बीच में ᱯᱚᱝᱠᱚᱡᱽ ᱢᱤᱥᱨᱟ ᱢᱮᱱᱟᱭ ᱛᱟᱞᱮᱭᱟ᱾ ᱩᱱᱤ ᱫᱚ ᱵᱟᱨᱦᱮᱴ ᱨᱮᱱ ᱫᱚ ᱵᱟᱝ ᱠᱟᱱᱟᱭ, 277 ᱵᱩᱛᱷ ᱨᱮᱱ ᱫᱚ ᱵᱟᱝ ᱠᱟᱱᱟᱭ, ᱢᱤᱫ ᱵᱷᱳᱴ ᱦᱚᱸ ᱵᱟᱭ ᱮᱢ ᱫᱟᱲᱮᱭᱟᱜᱼᱟ᱾ ᱟᱨ ᱦᱮᱢᱚᱱᱛ ᱥᱚᱨᱮᱱ ᱥᱛᱷᱟᱱᱤᱭᱚᱛᱟ ᱨᱮᱱᱟᱜ ᱠᱟᱛᱷᱟᱭ ᱨᱚᱲ ᱮᱫᱟ᱾ ᱦᱮᱢᱚᱱᱛ ᱥᱚᱨᱮᱱ ᱫᱟᱫᱟ, ᱦᱮᱢᱚᱱᱛ ᱵᱷᱟᱭᱭᱟ, स्थानीयता कौन होता है? ᱱᱚᱰᱮ ᱠᱷᱚᱱ ᱵᱟᱦᱨᱮ ᱨᱮᱱ ᱟᱢ ᱵᱤᱦᱟᱨ ᱨᱮᱱ ᱟᱹᱜᱩ ᱠᱟᱛᱮ ᱱᱚᱰᱮᱢ ᱵᱟᱦᱟᱞᱤᱭᱟ ᱯᱨᱚᱛᱤᱱᱤᱫᱷᱤ, ᱟᱨ ᱮᱢ ᱢᱮᱱᱟ ᱵᱚᱞᱮ ᱥᱛᱷᱟᱱᱤᱭᱚᱛᱟ ᱨᱮᱱᱟᱜ ᱠᱟᱛᱷᱟᱧ ᱜᱟᱞᱢᱟᱨᱟᱜ ᱠᱟᱱᱟ᱾ ᱟᱢᱟᱜ ᱠᱟᱛᱷᱟ ᱨᱮ ᱚᱛ ᱟᱨ ᱥᱮᱨᱢᱟ ᱨᱮᱱᱟᱜ ᱵᱷᱮᱜᱟᱨ ᱢᱮᱱᱟᱜᱼᱟ, ᱢᱮᱱᱟᱜᱼᱟ ᱥᱮ ᱵᱟᱹᱱᱩᱜᱼᱟ? ᱪᱤᱠᱟᱛᱮ ᱵᱟᱢ ᱵᱮᱱᱟᱣ ᱞᱮᱫ ᱠᱚᱣᱟ? ᱵᱟᱨᱦᱮᱴ ᱨᱮᱱ 1,18,000 ᱢᱩᱫᱽ ᱠᱷᱚᱱ ᱢᱤᱫᱴᱮᱡ ᱦᱚᱸ ᱵᱟᱹᱱᱩᱜ ᱠᱚᱣᱟ ᱵᱤᱫᱷᱟᱭᱚᱠ ᱯᱨᱚᱛᱤᱱᱤᱫᱷᱤ ᱵᱮᱱᱟᱣ ᱞᱮᱠ᱾ ᱟᱪᱪᱷᱟ, ᱟᱞᱮ ᱵᱟᱢ ᱵᱟᱦᱟᱞ ᱞᱮᱭᱟ ᱦᱚᱲ, ᱟᱞᱮ ᱢᱟ ᱵᱚᱠᱟ ᱥᱚᱛᱟᱨ, ᱵᱟᱲᱟᱭ ᱜᱮᱭᱟ ᱠᱚ ᱡᱚᱛᱚ ᱦᱚᱲ᱾ ᱟᱞᱮ ᱵᱟᱢ ᱵᱟᱦᱟᱞ ᱞᱮᱭᱟ, ᱱᱚᱰᱮᱱ ᱠᱚ ᱵᱟᱦᱟᱞ ᱠᱚᱢ ᱥᱮ ᱰᱚᱢ ᱠᱟᱢᱟᱨ ᱯᱟᱹᱲᱤᱭᱟ ᱵᱟᱦᱟᱞ ᱠᱚᱢ᱾ ᱯᱟᱹᱲᱤᱭᱟ ᱦᱚᱸ ᱟᱹᱣᱨᱤ ᱠᱮᱨᱟᱞ ᱠᱷᱚᱱ ᱦᱟᱱᱛᱮ ᱱᱟᱛᱮ ᱠᱷᱚᱱ ᱠᱚ ᱢᱤᱥᱚᱱ ᱠᱚᱨᱮ ᱠᱷᱚᱱ ᱟᱭᱢᱟ ᱰᱷᱮᱨ ᱠᱚ ᱯᱟᱲᱦᱟᱣ ᱦᱮᱡ ᱠᱟᱱᱟ, ᱩᱱᱠᱩ ᱵᱟᱦᱟᱞ ᱠᱚᱢ᱾ ᱟᱫᱚ ᱚᱱᱟᱛᱮ ᱤᱧᱟᱹᱜ ᱫᱚ ᱢᱳᱴᱳ ᱢᱳᱴᱤᱵᱷ ᱮᱢ ᱠᱩᱞᱤ ᱠᱤᱫᱤᱧᱟ, ᱤᱧᱟᱹᱜ ᱢᱳᱴᱳ ᱢᱳᱴᱤᱵᱷ ᱫᱚ ᱱᱤᱭᱟᱹ ᱠᱟᱱ ᱜᱮᱭᱟ, ᱥᱚᱵᱥᱮ ᱯᱟᱦᱞᱮ 20 ᱛᱟᱹᱨᱤᱠᱷ ᱡᱩᱫᱤ ᱵᱷᱳᱴ ᱦᱩᱭᱩᱜᱼᱟ, ᱵᱟᱨᱦᱮᱴ ᱵᱤᱫᱷᱟᱱ ᱥᱚᱵᱷᱟ ᱨᱮ ᱠᱟᱢᱟᱞ ᱠᱷᱤᱞᱮᱜᱟ, ᱩᱯᱟᱹᱞ ᱵᱟᱦᱟ ᱵᱟᱦᱟᱜᱼᱟ, ᱩᱯᱟᱹᱞ ᱵᱟᱦᱟ, ᱛᱚ 23 ᱛᱟᱹᱨᱤᱠᱷ ᱡᱩᱫᱤ ᱞᱮᱠᱷᱟ ᱨᱮ ᱢᱤᱫᱴᱮᱡ ᱵᱷᱳᱴ ᱛᱮᱦᱚᱸ ᱜᱟᱢᱟᱞᱮ ᱡᱤᱛᱟᱹᱜᱼᱟ, ᱵᱷᱟᱨᱚᱛᱤᱭᱚ ᱡᱚᱱᱚᱛᱟ ᱯᱟᱨᱴᱤ ᱡᱤᱛᱟᱹᱜᱼᱟ, ᱢᱳᱫᱤ ᱡᱤᱭᱟᱜ ᱦᱟᱛ ᱢᱚᱡᱽᱵᱩᱛᱚᱜᱼᱟ, ᱛᱚ ᱥᱚᱵᱥᱮ ᱯᱟᱦᱞᱮ ᱪᱟᱨ ᱯᱨᱚᱠᱷᱚᱸᱰ ᱢᱮᱱᱟᱜᱼᱟ, ᱛᱤᱱᱟᱹᱜ ᱡᱚᱱ ᱠᱟᱞᱭᱟᱱᱠᱟᱨᱤ ᱭᱳᱡᱚᱱᱟ ᱦᱤᱡᱩᱜ ᱠᱟᱱᱟ, ᱵᱨᱤᱫᱷᱟ ᱯᱮᱱᱥᱚᱱ, ᱵᱤᱠᱞᱟᱝ ᱯᱮᱱᱥᱚᱱ, ᱡᱟᱹᱛᱤ ᱟᱭ ᱱᱤᱣᱟᱥ ᱨᱮ ᱛᱤᱱᱟᱹᱜ ᱜᱷᱩᱥ ᱠᱚ ᱠᱚᱭᱮᱫ ᱠᱚᱣᱟ, ᱱᱚᱰᱮ ᱡᱤᱭᱳ ᱴᱮᱜᱽ ᱨᱮ 2000 ᱠᱚ ᱠᱚᱭᱮᱫ ᱠᱚᱣᱟ, ᱩᱱᱠᱩ ᱥᱟᱱᱟᱢ ᱫᱟᱞᱟᱞᱤᱧ ᱡᱷᱟᱲ ᱯᱷᱟᱨᱱᱟᱣ ᱠᱚᱣᱟ᱾ एक दिन में सब दलाल को खत्म करना मेरा लक्ष्य है। ᱮᱠᱟᱞ, ᱟᱨ ᱢᱤᱫᱴᱮᱱ ᱡᱤᱱᱤᱥ ᱠᱟᱱᱟ, ᱡᱟᱦᱟᱸ ᱧᱮᱞ ᱧᱟᱢᱚᱜ ᱠᱟᱱᱟ, ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱱᱚᱣᱟ ᱵᱤᱫᱷᱟᱱ ᱥᱚᱵᱷᱟ ᱱᱤᱛᱚᱜ ᱵᱟᱪᱷᱱᱟᱣ ᱪᱟᱞᱟᱜ ᱠᱟᱱᱟ, ᱱᱚᱣᱟ ᱡᱷᱟᱲᱠᱷᱚᱸᱰ ᱯᱚᱱᱚᱛ ᱨᱮ, ᱥᱟᱶ ᱥᱟᱶᱛᱮ ᱧᱮᱞᱚᱜ ᱠᱟᱱᱟ ᱡᱮ ᱱᱤᱛᱚᱜ ᱵᱟᱝᱞᱟᱫᱮᱥᱤ ᱜᱷᱩᱥᱯᱮᱴᱤᱭᱟᱹ ᱠᱚᱣᱟᱜ ᱠᱟᱛᱷᱟ ᱞᱟᱹᱭᱚᱜᱚᱜ ᱠᱟᱱᱟ, ᱵᱟᱨ ᱵᱟᱨ ᱵᱤᱡᱮᱯᱤ ᱠᱷᱚᱱᱟᱜ ᱱᱚᱣᱟ ᱨᱟᱠᱟᱵᱚᱜ ᱠᱟᱱᱟ ᱡᱮ ᱱᱚᱰᱮ ᱵᱟᱝᱞᱟᱫᱮᱥᱤ ᱜᱷᱩᱥᱯᱮᱴᱤᱭᱟᱹ ᱠᱚ ᱦᱩᱭ ᱟᱠᱟᱱᱟ, ᱛᱚ ᱱᱚᱣᱟ ᱵᱟᱵᱚᱛ ᱛᱮ ᱟᱢ ᱪᱮᱫ ᱮᱢ ᱞᱟᱹᱭᱟ ᱜᱚᱢᱠᱮ? ᱵᱟᱝᱞᱟᱫᱮᱥᱤ ᱜᱷᱩᱥᱯᱮᱴᱤ ᱨᱮᱱᱟᱜ ᱡᱟᱦᱟᱸ ᱛᱟᱠ ᱠᱟᱛᱷᱟ ᱠᱟᱱᱟ, ᱛᱚ ᱤᱧ ᱫᱚ ᱱᱚᱣᱟ ᱨᱮᱧ ᱢᱮᱱ ᱠᱮᱭᱟ, ᱥᱟᱱᱟᱢ ᱦᱚᱲ ᱜᱮ, ᱤᱧ ᱢᱟᱱ ᱞᱮ ᱟᱢᱟᱜ ᱜᱷᱟᱨᱚᱸᱡᱽ ᱢᱮᱱᱟᱜᱼᱟ, ᱦᱮᱸ ᱥᱮ ᱵᱟᱝ? ᱟᱢᱟᱜ ᱜᱷᱟᱨᱚᱸᱡᱽ ᱢᱮᱱᱟᱜᱼᱟ, ᱟᱢᱟᱜ ᱜᱷᱟᱨᱚᱸᱡᱽ ᱨᱮ ᱟᱢ ᱜᱚᱜᱚ ᱵᱟᱵᱟ ᱢᱮᱱᱟᱜ ᱠᱚᱣᱟ, ᱟᱢ ᱚᱸᱰᱮ ᱫᱟᱠᱟ ᱩᱛᱩᱢ ᱵᱮᱱᱟᱣᱟ, ᱡᱤᱞ ᱩᱛᱩᱢ ᱵᱮᱱᱟᱣᱟ, ᱟᱨ ᱚᱸᱰᱮ ᱟᱞᱮ ᱵᱤᱱᱟᱹ ᱵᱩᱡᱷᱟᱹᱣ ᱛᱮ ᱟᱨ ᱡᱟᱦᱟᱸᱭᱟᱜ ᱵᱤᱱᱟᱹ ᱯᱟᱨᱢᱤᱥᱚᱱ ᱛᱮ ᱡᱩᱫᱤ ᱟᱢ ᱴᱷᱮᱱ 100 ᱦᱚᱲ ᱞᱮ ᱪᱟᱞᱟᱜᱼᱟ, ᱚᱱᱟ ᱫᱟᱠᱟ ᱩᱛᱩ ᱵᱚᱱ ᱟᱱᱴᱟᱜ ᱜᱮᱭᱟ ᱵᱚᱭᱦᱟ? ᱟᱱᱴᱟᱜ ᱵᱚᱱ ᱥᱮ ᱵᱟᱝ? ᱞᱟᱹᱭ ᱢᱮ᱾ ᱵᱟᱵᱚᱱ ᱟᱱᱴᱟᱜᱼᱟ, ᱵᱟᱵᱚᱱ ᱟᱱᱴᱟᱜᱼᱟ᱾ ᱟᱫᱚ ᱚᱱᱟ ᱤᱭᱟᱹᱛᱮ ᱱᱚᱣᱟ ᱫᱚ ᱡᱟᱦᱟᱸᱭ ᱢᱩᱥᱞᱤᱢ ᱫᱚ ᱵᱟᱝ, ᱢᱩᱥᱞᱤᱢ ᱦᱚᱸ ᱱᱚᱰᱮᱱ ᱠᱚ ᱥᱛᱷᱟᱱᱤᱭᱚ ᱠᱟᱱ ᱜᱮᱭᱟ ᱠᱚ, ᱟᱭᱢᱟ ᱢᱩᱥᱞᱤᱢ, ᱢᱮᱱᱠᱷᱟᱱ ᱚᱠᱚᱭ ᱵᱟᱦᱨᱮ ᱠᱚᱠᱚ ᱦᱮᱡ ᱟᱠᱟᱱ, ᱩᱱᱠᱩ ᱢᱩᱥᱞᱤᱢ ᱫᱚ ᱱᱚᱰᱮᱱ ᱠᱚ ᱢᱩᱥᱞᱤᱢᱟᱜ ᱠᱚ ᱦᱚᱠ ᱠᱚ ᱦᱟᱹᱴᱤᱧ ᱮᱫᱟ ᱥᱮ ᱵᱟᱝ? ᱦᱚᱠ ᱠᱚ ᱦᱟᱹᱴᱤᱧ ᱮᱫᱟ᱾ ᱚᱱᱟ ᱤᱭᱟᱹᱛᱮ ᱢᱩᱥᱞᱤᱢ ᱦᱚᱸᱧ ᱱᱮᱦᱚᱨ ᱟᱠᱚᱣᱟ, ᱟᱨ ᱯᱨᱚᱫᱮᱥ ᱟᱨ ᱠᱮᱱᱫᱨᱚ ᱚᱠᱚᱭ ᱜᱮ ᱡᱷᱟᱲᱠᱷᱚᱸᱰ ᱢᱩᱠᱛᱤ ᱢᱳᱨᱪᱟ, ᱤᱱᱰᱤᱭᱟ ᱜᱟᱴᱵᱟᱱᱫᱷᱟᱱ ᱟᱨ ᱵᱷᱟᱨᱚᱛᱤᱭᱚ ᱡᱚᱱᱚᱛᱟ ᱯᱟᱨᱴᱤ, ᱥᱟᱱᱟᱢ ᱴᱷᱮᱱ ᱤᱧᱟᱹᱜ ᱦᱟᱛ ᱡᱳᱲ ᱠᱟᱛᱮ ᱱᱮᱦᱚᱨ ᱛᱟᱦᱮᱱᱟ, ᱟᱯᱮ ᱡᱚᱛᱚ ᱦᱚᱲ ᱢᱤᱞᱟᱹᱣ ᱠᱟᱛᱮ ᱫᱚᱞᱜᱚᱛ ᱨᱟᱡᱽᱱᱤᱛᱤ ᱠᱷᱚᱱ ᱪᱮᱛᱟᱱ ᱨᱟᱠᱟᱵ ᱠᱟᱛᱮ ᱡᱚᱛᱚ ᱦᱚᱲ ᱱᱚᱣᱟ ᱨᱮᱫᱚ ᱫᱩᱲᱩᱵᱚᱜ ᱯᱮ, ᱡᱮᱢᱚᱱ ᱵᱟᱦᱨᱮ ᱦᱚᱲ ᱵᱟᱠᱚ ᱦᱤᱡᱩᱜ, ᱟᱵᱚ ᱱᱚᱣᱟ ᱥᱛᱷᱟᱱᱤᱭᱚ ᱢᱩᱞᱵᱟᱥᱤ ᱟᱹᱫᱤᱵᱟᱹᱥᱤ ᱚᱠᱚᱭ ᱢᱮᱱᱟᱜ ᱠᱚ, ᱩᱱᱠᱩ ᱜᱮ ᱡᱮᱢᱚᱱ ᱱᱚᱰᱮᱱᱟᱜ ᱦᱚᱠ ᱟᱨ ᱟᱭᱫᱟᱹᱨᱤ ᱡᱩᱲᱩ ᱠᱚ ᱯᱟᱲᱟᱜ, ᱱᱤᱭᱟᱹ ᱞᱟᱹᱜᱤᱫ ᱛᱮ ᱤᱧ ᱠᱮᱱᱫᱨᱚ ᱮᱠᱟᱞ, ᱮᱠᱟᱞ, ᱡᱟᱦᱟᱸ ᱞᱮᱠᱟ ᱠᱚᱞᱯᱚᱱᱟ ᱥᱚᱨᱮᱱ ᱟᱨ ᱦᱮᱢᱚᱱᱛ ᱥᱚᱨᱮᱱ ᱡᱟᱦᱟᱸ ᱞᱮᱠᱟᱭ ᱞᱟᱹᱭ ᱠᱮᱫᱟ ᱡᱮ ᱵᱤᱡᱮᱯᱤ ᱱᱚᱣᱟ ᱢᱤᱫᱴᱟᱝ ᱮᱡᱮᱱᱰᱟ ᱵᱮᱱᱟᱣ ᱠᱟᱫᱟᱭ, ᱥᱟᱶ ᱥᱟᱶᱛᱮᱧ ᱞᱟᱹᱭ ᱮᱫᱟ ᱡᱮ ᱱᱚᱣᱟ ᱱᱚᱰᱮ ᱡᱟᱦᱟᱸ ᱛᱤᱱᱟᱹᱜ ᱵᱟᱝᱞᱟᱫᱮᱥᱤ ᱜᱷᱩᱥᱯᱮᱴᱤᱭᱟ ᱦᱩᱭᱩᱜ ᱠᱟᱱᱟ, ᱠᱷᱟᱱ ᱱᱚᱣᱟ ᱫᱚ ᱥᱮᱱᱴᱨᱟᱞ ᱟᱜ ᱜᱟᱯᱷᱞᱟᱛᱤ ᱠᱟᱱᱟ᱾ ᱥᱮᱱᱴᱨᱟᱞ ᱡᱩᱫᱤ ᱧᱮᱞ ᱠᱮᱭᱟ ᱠᱷᱟᱱ ᱵᱚᱨᱰᱟᱨ ᱴᱟᱭᱤᱴ ᱠᱚᱜᱼᱟ, ᱱᱚᱰᱮ ᱜᱷᱩᱥᱯᱮᱴᱤ ᱵᱟᱝ ᱦᱩᱭ ᱠᱚᱜᱼᱟ᱾ ᱱᱚᱣᱟ ᱵᱟᱵᱚᱛ ᱟᱢ ᱪᱮᱫ ᱮᱢ ᱞᱟᱹᱭᱟ? ᱱᱚᱣᱟ ᱵᱟᱵᱚᱛ ᱛᱮ ᱥᱮᱱᱴᱨᱟᱞ ᱟᱨ ᱤᱧ ᱢᱟᱧ ᱢᱮᱱ ᱠᱮᱫᱟ, ᱤᱧ ᱢᱟ ᱡᱚᱵᱟᱵ ᱤᱧ ᱮᱢᱟᱜ ᱢᱮ, ᱥᱮᱱᱴᱨᱟᱞ ᱟᱨ ᱨᱟᱡᱽᱡᱚ ᱵᱟᱱᱟᱨ ᱫᱚᱞᱜᱚᱛ ᱨᱟᱡᱽᱱᱤᱛᱤ ᱠᱷᱚᱱ ᱪᱮᱛᱟᱱ ᱨᱟᱠᱟᱵ ᱠᱟᱛᱮ ᱡᱩᱫᱤ ᱠᱤᱱ ᱦᱩᱫᱤᱥᱟ, ᱪᱤᱱᱦᱤᱛᱟ, ᱛᱚᱵᱮ ᱫᱚ ᱵᱷᱟᱜᱮ ᱠᱟᱛᱷᱟ ᱠᱟᱱᱟ᱾ ᱡᱟᱦᱟᱸᱭ ᱜᱮ ᱦᱚᱴᱚᱜ ᱨᱮ ᱥᱟᱵ ᱠᱟᱛᱮ ᱟᱨ ᱜᱚᱞᱟ ᱜᱟᱢᱪᱷᱟ ᱠᱟᱛᱮ ᱫᱚ ᱵᱟᱹᱧ ᱢᱮᱛᱟᱢ ᱠᱟᱱ ᱠᱷᱟᱱ ᱟᱢ ᱵᱟᱝᱞᱟᱫᱮᱥᱤ ᱠᱟᱱᱟᱢ, ᱱᱩᱠᱩᱧ ᱢᱮᱛᱟ ᱠᱚᱣᱟ ᱟᱢ ᱵᱟᱝᱞᱟᱫᱮᱥᱤ ᱠᱟᱱᱟᱢ, ᱱᱚᱣᱟ ᱫᱚ ᱜᱟᱞᱟᱛ ᱠᱟᱛᱷᱟ᱾ ᱩᱱᱤ ᱡᱩᱫᱤ ᱢᱤᱫᱴᱮᱡ ᱠᱟᱭᱫᱟ ᱛᱮ ᱵᱷᱟᱨᱚᱛ ᱪᱮᱠᱟ ᱪᱟᱞᱟᱜ ᱠᱟᱱᱟ, ᱠᱟᱨᱭᱚᱯᱟᱞᱤᱠᱟ, ᱵᱤᱫᱷᱟᱭᱤᱠᱟ, ᱱᱭᱟᱭᱯᱟᱞᱤᱠᱟ, ᱥᱚᱝᱵᱤᱫᱷᱟᱱ ᱨᱮᱱᱟᱜ ᱯᱮᱭᱟ ᱠᱷᱩᱱᱴᱤ, ᱴᱷᱤᱠ ᱜᱮᱭᱟ? कार्यपालिका, विधायिका, न्यायपालिका, ᱯᱮᱭᱟ ᱠᱷᱩᱱᱴᱤ᱾ और चौथा स्तंभ तो पत्रकारिता है ही, लेकिन आप संवैधानिक नहीं है, ये चीज़ है ना, आपको पता है। तो कार्यपालिका, विधायिका, न्यायपालिका के माध्यम से जो कानून बनता है, उसका अनुपालन होता है, उस चीज़ पर अमल, ᱚᱱᱟ ᱤᱭᱟᱹ, ᱚᱱᱟ ᱰᱟᱦᱟᱨ ᱯᱟᱸᱡᱟ ᱠᱟᱛᱮ ᱚᱱᱟ ᱨᱮᱵᱚᱱ ᱥᱟᱯᱷᱟ ᱥᱚᱲᱟᱭᱟ, ᱪᱟᱵᱟ ᱜᱮᱭᱟ, ᱵᱤᱪᱟᱹᱨᱟᱵᱚᱱ᱾ ᱟᱨ ᱵᱤᱪᱟᱹᱨ ᱦᱚᱲ ᱦᱟᱸᱰᱮ ᱠᱚ ᱫᱩᱲᱩᱵ ᱠᱟᱱᱟ, ᱩᱪᱪᱚ ᱥᱚᱫᱚᱱ ᱨᱮ, ᱱᱤᱢᱱᱚ ᱥᱚᱫᱚᱱ ᱨᱮ ᱟᱨ ᱵᱤᱫᱷᱟᱱ ᱥᱚᱵᱷᱟ ᱨᱮ, ᱱᱩᱠᱩ ᱠᱚ ᱧᱮᱞᱟ ᱵᱷᱟᱭ, ᱱᱚᱣᱟ ᱠᱟᱹᱢᱤ ᱫᱚ ᱩᱱᱠᱩᱣᱟᱜ ᱠᱟᱱᱟ᱾ ᱮᱠᱟᱞ, ᱡᱟᱦᱟᱸ ᱞᱮᱠᱟ ᱥᱤᱮᱢ ᱞᱟᱹᱭ ᱠᱟᱱᱟ, ᱠᱚᱞᱯᱚᱱᱟ ᱥᱚᱨᱮᱱ ᱡᱟᱦᱟᱸ ᱞᱮᱠᱟ ᱞᱟᱹᱭ ᱠᱟᱱᱟ ᱡᱮ ᱵᱚᱨᱰᱟᱨ ᱨᱮ ᱥᱤᱠᱩᱨᱤᱴᱤ ᱯᱷᱳᱨᱥ ᱢᱮᱱᱟᱜ ᱠᱚᱣᱟ, ᱥᱮᱱᱴᱨᱟᱞ ᱟᱱᱰᱟᱨ ᱨᱮ ᱢᱮᱱᱟᱜ ᱟᱠᱟᱫᱟ, ᱢᱮᱱᱠᱷᱟᱱ ᱱᱚᱣᱟ ᱠᱚᱨᱮ ᱪᱤᱠᱟᱹᱛᱮ ᱵᱟᱝᱞᱟᱫᱮᱥᱤ ᱜᱷᱩᱥᱯᱮᱴᱤ ᱦᱩᱭᱩᱜ ᱠᱟᱱᱟ? ᱱᱚᱣᱟ ᱵᱟᱵᱚᱛ ᱛᱮ ᱟᱢᱟᱜ ᱪᱮᱫ ᱞᱟᱹᱭ? ᱥᱮᱱᱴᱨᱟᱞ ᱪᱮᱛᱟᱱ ᱨᱮ ᱩᱱᱤ ᱫᱚᱭ ᱟᱺᱜᱤᱵᱷᱟᱨᱮ ᱠᱟᱱᱟ ᱡᱮ ᱥᱮᱱᱴᱨᱟᱞ ᱟᱜ ᱱᱚᱣᱟ ᱨᱮ ᱫᱳᱥ ᱢᱮᱱᱟᱜ ᱟᱠᱟᱫᱟ, ᱩᱱᱤ ᱚᱱᱟ ᱵᱚᱨᱰᱟᱨ ᱥᱤᱠᱩᱨᱤᱴᱤ ᱯᱷᱳᱨᱥ ᱱᱟᱯᱟᱭ ᱥᱟᱺᱦᱤᱡ ᱛᱮ ᱵᱟᱭ ᱧᱮᱞ ᱮᱫᱟ, ᱛᱚ ᱱᱚᱣᱟ ᱫᱚ ᱚᱠᱚᱭᱟᱜ ᱜᱟᱹᱞᱛᱤ ᱠᱟᱱᱟ? ᱩᱱᱤ ᱡᱟᱦᱟᱸ ᱦᱟᱱᱛᱮ ᱫᱳᱥ ᱟᱨᱳᱯ ᱫᱟᱭ, ᱱᱚᱣᱟ ᱵᱟᱵᱚᱛ ᱟᱢ ᱠᱞᱤᱭᱟᱨ ᱢᱤᱫ ᱠᱚᱥᱪᱮᱱ ᱛᱮ᱾ Clear question on the spot ᱪᱮᱫ ᱤᱧ ᱞᱟᱹᱭ ᱢᱟ, ᱤᱧ ᱱᱤᱭᱟᱹ ᱫᱚᱢ ᱠᱚ ᱡᱤᱛᱟᱹᱣ ᱞᱤᱧ ᱠᱷᱟᱡ ᱱᱚᱣᱟ ᱨᱮᱱᱟᱜ ᱡᱚᱵᱟᱵ ᱞᱤᱠᱷᱤᱛ ᱨᱩᱯ ᱛᱮ ᱥᱚᱫᱚᱱ ᱨᱮ ᱪᱟᱞᱟᱣ ᱠᱟᱛᱮ ᱤᱧ ᱥᱟᱣᱟᱞ ᱤᱧ ᱠᱷᱟᱲᱟᱭᱟ, ᱥᱚᱲᱚᱠ ᱥᱮ ᱥᱚᱫᱚᱱ ᱛᱟᱠ ᱤᱧ ᱞᱟᱹᱲᱦᱟᱹᱭᱟ᱾ ᱟᱨ ᱚᱠᱚᱭ ᱫᱳᱥ ᱠᱟᱱᱟᱭ ᱵᱟᱝ ᱫᱳᱥ ᱠᱟᱱᱟᱭ, ᱟᱨᱦᱚᱸ ᱡᱤᱛᱟᱹᱣ ᱵᱟᱫ 23 ᱛᱟᱹᱨᱤᱠᱷ ᱡᱩᱫᱤ ᱵᱚᱱ ᱡᱟᱱᱛᱟ ᱱᱚᱰᱮᱱ ᱠᱚ ᱠᱚ ᱵᱷᱚᱨ ᱟᱥᱤᱨᱵᱟᱫᱽ ᱤᱧᱟᱹ, ᱟᱨ ᱡᱩᱫᱤ ᱠᱚ ᱫᱩᱞᱟᱹᱲᱤᱧᱟᱹ, ᱤᱧ ᱨᱮ ᱯᱟᱹᱛᱭᱟᱹᱣ ᱛᱟᱦᱮᱱ ᱛᱟᱠᱚᱣᱟ, ᱤᱧ ᱠᱚ ᱵᱷᱳᱴ ᱤᱧᱟᱹ, ᱛᱚ ᱡᱟᱱᱛᱟ ᱦᱚᱛᱮ ᱛᱮ ᱡᱩᱫᱤ ᱤᱧ ᱯᱚᱨᱤᱱᱟᱢ ᱤᱧ ᱧᱟᱢᱟ, ᱚᱱᱟ ᱠᱩᱨᱥᱤ ᱨᱮᱧ ᱫᱩᱲᱩᱵᱟ, ᱛᱚ ᱱᱚᱣᱟ ᱞᱟᱹᱜᱤᱫ ᱛᱮ ᱟᱢ ᱫᱚᱦᱲᱟ ᱛᱮ ᱱᱮᱣᱛᱟ ᱟᱹᱜᱩ ᱠᱟᱛᱮ ᱟᱢ ᱜᱟᱹᱰᱤ ᱵᱷᱟᱲᱟ ᱠᱟᱛᱮᱧ ᱟᱹᱜᱩ ᱢᱮᱭᱟ ᱟᱨ ᱡᱟᱵᱟᱵ ᱤᱧ ᱮᱢᱟᱢᱟ᱾ ᱟᱪᱪᱷᱟ, ᱢᱤᱫᱴᱮᱡ ᱠᱟᱛᱷᱟ ᱧᱮᱞᱚᱜ ᱠᱟᱱᱟ, ᱱᱤᱛᱚᱜ ᱟᱵᱚ ᱱᱚᱣᱟ ᱡᱷᱟᱲᱠᱷᱚᱸᱰ ᱯᱚᱱᱚᱛ ᱨᱮ ᱱᱤᱛᱚᱜ ᱧᱮᱞᱚᱜ ᱠᱟᱱᱟ ᱡᱮ ᱜᱟᱴᱵᱟᱱᱫᱷᱚᱱ ᱥᱚᱨᱠᱟᱨ ᱢᱮᱱᱟᱜ ᱠᱟᱫᱟ, ᱤᱱᱰᱤᱭᱟ ᱡᱳᱴ ᱯᱟᱦᱴᱟ ᱠᱷᱚᱱ ᱡᱟᱦᱟᱸ ᱟᱠᱚ ᱯᱟᱦᱴᱟ ᱠᱷᱚᱱ ᱢᱮᱱᱤᱯᱷᱮᱥᱴᱳ ᱩᱰᱟᱹᱣ ᱠᱟᱱᱟ, ᱥᱚᱵ ᱠᱷᱚᱱ ᱯᱳᱭᱞᱳ ᱢᱮᱱᱟᱜᱼᱟ ᱡᱮ 1932 ᱠᱷᱟᱛᱤᱭᱟᱱ ᱞᱮᱠᱟᱛᱮ ᱱᱚᱰᱮ ᱱᱤᱭᱳᱡᱚᱱ ᱱᱤᱛᱤ ᱦᱩᱭᱩᱜᱼᱟ᱾ ᱱᱚᱣᱟ ᱵᱟᱵᱚᱛ ᱟᱢᱟᱜ ᱪᱮᱫ ᱞᱟᱹᱭ? ᱱᱚᱣᱟ ᱵᱟᱵᱚᱛ ᱛᱮ ᱢᱟᱲᱟᱝ ᱨᱮ 2019 ᱨᱮ ᱢᱮᱱ ᱠᱮᱫᱟ ᱛᱚ, ᱟᱨ ᱤᱧ ᱢᱟ ᱱᱚᱣᱟ ᱵᱟᱵᱚᱛ ᱛᱮ ᱡᱟᱵᱟᱵ ᱦᱚᱸᱧ ᱮᱢ ᱠᱮᱫ ᱢᱮᱭᱟ᱾ ᱟᱢ ᱵᱮᱜᱚᱨ ᱠᱩᱞᱤ ᱢᱟᱲᱟᱝ ᱨᱮ ᱡᱟᱵᱟᱵ ᱤᱧ ᱮᱢ ᱠᱮᱫ ᱢᱮᱭᱟ᱾ ᱱᱩᱭ ᱢᱮᱱᱤᱯᱷᱮᱥᱴᱳ ᱨᱮ ᱢᱮᱱᱟᱜ ᱛᱟᱭᱟ᱾ ᱟᱨ ᱜᱩᱜᱚᱞ ᱟᱵᱚᱱ ᱱᱤᱛᱚᱜ, झारखंड मुक्ति मोर्चा इंडिया अलायंस का 2019 का जो मैनिफेस्टो है, उसमें उन्होंने कहा, ᱩᱱᱤ ᱢᱮᱱ ᱠᱮᱫᱟ, 1932 ᱨᱮᱱᱟᱜ ᱠᱷᱟᱛᱤᱭᱟᱱ ᱮᱥᱯᱤᱴᱤ ᱮᱠᱴ ᱥᱟᱠᱛᱤ ᱛᱮᱧ ᱞᱟᱹᱜᱩᱭᱟ ᱟᱨ ᱯᱟᱦᱞᱟ ᱠᱮᱵᱤᱱᱮᱴ ᱨᱮ ᱤᱧ ᱥᱛᱷᱟᱱᱤᱭᱚᱛᱟ ᱱᱤᱛᱤᱧ ᱯᱚᱨᱤᱵᱷᱟᱥᱤᱛᱟ᱾ ᱱᱚᱣᱟᱭ ᱢᱮᱱ ᱠᱟᱜᱼᱟ ᱥᱮ ᱵᱟᱝ? ᱵᱟᱲᱟᱭ ᱜᱮ ᱛᱚ᱾ ᱟᱫᱚ ᱩᱱᱤ ᱠᱩᱞᱤ ᱫᱚᱨᱠᱟᱨ ᱱᱚᱣᱟ ᱥᱟᱣᱟᱞ ᱫᱚ, ᱪᱮᱫᱟᱜ ᱵᱟᱢ ᱪᱤᱠᱟ ᱞᱮᱫᱟ ᱵᱚᱭᱦᱟ? ᱟᱨᱚ ᱫᱚᱦᱲᱟ ᱛᱮ ᱪᱮᱫ ᱞᱮᱠᱟᱛᱮ ᱵᱷᱳᱴᱮᱢ ᱠᱷᱚᱡᱚᱜ ᱠᱟᱱᱟ? ᱵᱤᱨ ᱥᱤᱵᱩ ᱫᱤᱥᱚᱢ ᱵᱤᱨ ᱦᱚᱲ ᱦᱚᱯᱚᱱ ᱡᱟᱹᱯᱤᱫ ᱛᱤᱨ ᱱᱤᱭᱟᱹ ᱞᱟᱹᱜᱤᱫ ᱮᱢ, ᱱᱤᱭᱟᱹ ᱢᱮᱱ ᱠᱟᱛᱮ ᱛᱤᱨ ᱫᱷᱟᱹᱱᱩᱥ ᱪᱷᱟᱯᱟ ᱩᱫᱩᱜ ᱠᱟᱛᱮ ᱵᱷᱳᱴ ᱦᱟᱢᱮᱴ ᱞᱟᱹᱜᱤᱫ ᱟᱨᱦᱚᱸ ᱫᱚᱦᱲᱟ ᱛᱮᱢ ᱦᱤᱡᱩᱜ ᱠᱟᱱᱟ? ᱟᱫᱚ ᱱᱤᱛᱚᱜ ᱫᱚ ᱵᱤᱨ ᱥᱤᱵᱩ ᱫᱤᱥᱚᱢ ᱵᱤᱨ ᱦᱚᱲ ᱦᱚᱯᱚᱱ ᱫᱚ ᱡᱟᱹᱯᱤᱫ ᱛᱷᱤᱨ ᱵᱟᱹᱱᱩᱜ ᱠᱚᱣᱟ᱾ ᱱᱤᱛᱚᱜ ᱫᱚ ᱦᱚᱲ ᱫᱚ ᱪᱤᱨᱜᱟᱹᱞ ᱱᱟ ᱠᱚ᱾ ᱵᱤᱨ ᱥᱤᱵᱩ ᱧᱩᱛᱩᱢ ᱛᱮ ᱵᱷᱳᱴ ᱮ ᱦᱟᱛᱟᱣᱮᱫ ᱛᱟᱦᱮᱸᱫ, ᱟᱨ ᱥᱟᱨ ᱪᱟᱯᱟ ᱧᱩᱛᱩᱢ ᱛᱮ ᱵᱷᱳᱴ ᱮ ᱦᱟᱛᱟᱣᱮᱫ ᱛᱟᱦᱮᱸᱫ, ᱚᱱᱟ ᱫᱚ ᱱᱟᱭ ᱪᱚᱞᱛᱩ ᱵᱷᱟᱭ, ᱱᱟᱭ ᱪᱟᱞᱮᱜᱟ, ᱪᱚᱞᱵᱮ ᱱᱟ, ᱮᱠᱟᱞ, ᱪᱚᱞᱵᱮ ᱱᱟ᱾ ᱱᱚᱣᱟ ᱵᱟᱵᱚᱛ ᱛᱮᱦᱚᱸ ᱟᱡ ᱞᱟᱹᱭ ᱟᱠᱟᱫ ᱛᱟᱦᱮᱱᱟ, ᱡᱟᱵ ᱵᱷᱤ ᱟᱡ 1932 ᱠᱷᱟᱛᱤᱭᱟᱱ ᱟᱹᱜᱩ ᱨᱮᱭᱟᱜ ᱠᱩᱨᱩᱢᱩᱴᱩ ᱫᱟ, ᱩᱱ ᱵᱤᱯᱚᱠᱥ ᱨᱮᱱ ᱡᱟᱦᱟᱸᱭ ᱢᱮᱱᱟᱜ ᱠᱚᱣᱟ, ᱩᱱᱠᱩ ᱠᱳᱨᱴ ᱨᱮᱠᱚ ᱪᱟᱞᱟᱜ ᱠᱟᱱᱟ, ᱱᱚᱣᱟ ᱵᱟᱵᱚᱛ ᱛᱮᱠᱚ ᱠᱮᱥ ᱠᱚ ᱯᱷᱟᱭᱤᱞᱮᱫ ᱠᱟᱱᱟ, ᱱᱚᱣᱟ ᱵᱟᱵᱚᱛ ᱟᱢ ᱪᱮᱫ ᱮᱢ ᱞᱟᱹᱭᱟ? 1996 ᱨᱮ ᱠᱮᱱᱫᱨᱚ ᱥᱚᱨᱠᱟᱨ ᱱᱚᱣᱟ ᱨᱮᱱᱟᱜ ᱨᱟᱡᱽᱡᱚ ᱥᱚᱨᱠᱟᱨ ᱤᱭᱟᱹᱭ ᱮᱢ ᱠᱟᱣᱫᱮᱭᱟ, ᱪᱷᱩᱴ ᱮ ᱮᱢ ᱠᱟᱣᱫᱮᱭᱟ, ᱟᱢ ᱵᱤᱫᱷᱟᱱ ᱥᱚᱵᱷᱟ ᱨᱮ ᱯᱟᱨᱤᱛ ᱢᱮ ᱟᱨ ᱚᱱᱟᱢ ᱞᱟᱹᱜᱩ ᱫᱟᱲᱮᱭᱟᱜᱼᱟ᱾ ᱟᱫᱚ ᱚᱱᱟ ᱦᱟᱭ ᱠᱳᱨᱴ ᱠᱟᱫᱟ ᱠᱚ, ᱢᱟᱱ ᱞᱤᱭᱟ ᱢᱟᱹᱡᱷᱤ ᱯᱟᱨᱜᱟᱱᱟ ᱠᱚ, ᱩᱱᱠᱩ ᱯᱤ ᱯᱮᱥᱟ ᱨᱮᱱᱟᱜ ᱠᱚ ᱦᱚᱠ ᱟᱭᱫᱟᱹᱨᱤ ᱠᱚ ᱠᱷᱚᱡᱚᱜ ᱠᱟᱱᱟ, ᱥᱟᱢᱛᱟ ᱡᱟᱡᱽᱢᱮᱱᱴ ᱨᱮᱱᱟᱜ ᱠᱚ ᱠᱷᱚᱡᱚᱜ ᱠᱟᱱᱟ᱾ ᱱᱚᱰᱮ ᱟᱵᱚ ᱴᱚᱴᱷᱟ ᱨᱮᱵᱚᱱ ᱵᱟᱰᱟᱭ ᱜᱮᱭᱟ, ᱱᱚᱣᱟ ᱚᱠᱟ ᱯᱚᱧᱪᱟᱭᱮᱛᱤ ᱨᱟᱡᱽ ᱪᱩᱱᱟᱣ, ᱱᱚᱜᱚᱨ ᱯᱚᱧᱪᱟᱭᱮᱛ ᱨᱮᱱᱟᱜ ᱪᱩᱱᱟᱣ, ᱱᱚᱣᱟ ᱫᱚ ᱚᱵᱮᱫᱷ ᱜᱮᱭᱟ, ᱴᱷᱤᱠ ᱜᱮᱭᱟ᱾ ᱱᱚᱰᱮ ᱫᱚ ᱟᱵᱚᱣᱟᱜ ᱤᱭᱟᱹ ᱠᱟᱱᱟ, 43 ᱠᱚ ᱦᱤᱥᱟᱹᱵ ᱛᱮ ᱱᱚᱰᱮ ᱟᱵᱚᱣᱟᱜ ᱠᱷᱟᱱᱰᱟᱱ ᱢᱮᱱᱟᱜᱼᱟ᱾ ᱱᱚᱰᱮ ᱪᱮᱫ ᱞᱮᱠᱟᱛᱮ ᱢᱟᱹᱡᱷᱤ ᱯᱟᱨᱜᱟᱱᱟ, ᱢᱚᱬᱮ ᱢᱟᱹᱡᱷᱤ ᱟᱨ ᱫᱤᱦᱨᱤ ᱠᱚ ᱦᱚᱛᱮ ᱛᱮ ᱱᱚᱰᱮᱱᱟᱜ ᱯᱷᱟᱱᱰ ᱨᱮᱱᱟᱜ, ᱱᱚᱰᱮᱱᱟᱜ ᱥᱤᱠᱪᱷᱟ ᱥᱣᱟᱥᱛᱷ ᱨᱩᱲᱤᱵᱟᱫᱤ ᱯᱚᱨᱚᱢᱯᱚᱨᱟ ᱦᱚᱛᱮ ᱛᱮ ᱱᱚᱰᱮᱱᱟᱜ ᱵᱤᱠᱟᱥ ᱦᱩᱭᱩᱜ ᱨᱮᱱᱟᱜ ᱠᱟᱱᱟ, ᱚᱱᱟ ᱫᱚ ᱵᱟᱭ ᱪᱤᱠᱟᱭᱫᱟ᱾ ᱚᱱᱟ ᱦᱟᱭ ᱠᱳᱨᱴ ᱨᱮ ᱠᱳᱨᱴ ᱢᱮᱱᱟᱜᱼᱟ, ᱚᱱᱟ ᱨᱮᱱᱟᱜ ᱯᱨᱚᱛᱤᱧ ᱮᱢᱟᱢᱟ, ᱫᱚᱦᱲᱟ ᱛᱮ ᱟᱢ ᱴᱷᱮᱱ ᱧᱟᱯᱟᱢᱚᱜᱼᱟ ᱟᱨ ᱠᱟᱜᱚᱡᱟᱛ ᱥᱮ ᱤᱱᱴᱟᱨᱵᱷᱤᱭᱩ ᱤᱧ ᱛᱟᱞᱟᱝ ᱢᱮ, ᱟᱨ ᱚᱱᱟ ᱨᱮ ᱫᱳᱥ ᱚᱠᱚᱭ ᱢᱮᱱᱟᱭᱟ, ᱵᱮᱫᱳᱥ ᱚᱠᱚᱭ ᱢᱮᱱᱟᱭᱟ, ᱟᱢ ᱛᱮᱜᱮᱢ ᱵᱩᱡᱷᱟᱹᱣᱟ᱾ ᱡᱚᱦᱟᱨ᱾ ᱮᱠᱟᱞ, ᱮᱠᱟᱞ᱾ ᱟᱨ ᱢᱤᱫᱴᱮᱱ ᱢᱩᱪᱟᱹᱫ ᱠᱩᱠᱞᱤ, ᱡᱟᱦᱟᱸ ᱱᱤᱛᱚᱜ ᱧᱮᱞᱚᱜ ᱠᱟᱱᱟ ᱡᱮ ᱥᱟᱨᱱᱟ ᱠᱳᱰ ᱤᱫᱤ ᱠᱟᱛᱮ ᱱᱤᱭᱟᱹ ᱫᱚᱢ ᱡᱟᱦᱟᱸ ᱞᱮᱠᱟ ᱦᱮᱢᱚᱱᱛ ᱥᱚᱨᱮᱱ ᱟᱠᱚᱣᱟᱜ ᱡᱟᱦᱟᱸ ᱢᱮᱱᱤᱯᱷᱮᱥᱴᱳ ᱢᱮᱱᱟᱜ ᱠᱟᱫᱟ, ᱞᱟᱹᱭ ᱠᱟᱱᱟ ᱡᱮ ᱱᱤᱭᱟᱹ ᱫᱚᱢ ᱟᱹᱫᱤᱵᱟᱹᱥᱤ ᱠᱚ ᱥᱟᱨᱱᱟ ᱠᱳᱰ ᱠᱚ ᱮᱢᱟ ᱠᱚᱣᱟ, ᱱᱚᱣᱟ ᱵᱟᱵᱚᱛ ᱟᱢ ᱪᱮᱫ ᱮᱢ ᱞᱟᱹᱭᱟ? ᱥᱟᱨᱱᱟ ᱠᱳᱰ ᱫᱚ ᱤᱧ ᱫᱚ ᱡᱟᱦᱟᱸ ᱛᱟᱠ ᱤᱧ ᱵᱟᱰᱟᱭᱟ, ᱟᱹᱫᱤᱵᱟᱹᱥᱤ ᱫᱚ ᱟᱞᱮ ᱫᱚ ᱥᱚᱱᱟᱛᱚᱱ ᱥᱚᱵᱷᱭᱚᱛᱟ ᱨᱮᱱ ᱦᱚᱲ ᱠᱟᱱᱟᱞᱮ ᱟᱨ ᱯᱨᱚᱠᱨᱤᱛᱤ ᱯᱩᱡᱚᱠ ᱱᱟᱜᱽ ᱥᱚᱢᱩᱫᱟᱭ ᱨᱮᱱ ᱦᱚᱲ ᱠᱟᱱᱟ ᱵᱚᱱ᱾ ᱮᱞᱟᱦᱟᱵᱟᱫ ᱦᱟᱭ ᱠᱳᱨᱴ ᱨᱮᱱᱟᱜ ᱢᱤᱫᱴᱮᱡ ᱤᱭᱟᱹ ᱢᱮᱱᱟᱜᱼᱟ, ᱡᱟᱡᱽᱢᱮᱱᱴ ᱢᱮᱱᱟᱜᱼᱟ᱾ ᱟᱫᱚ ᱚᱱᱟᱨᱮ ᱱᱟᱜᱽ ᱥᱚᱢᱩᱫᱟᱭ ᱨᱮᱱ ᱦᱚᱲ ᱵᱚᱱ ᱞᱮᱠᱷᱟᱣ ᱠᱟᱱᱟ, ᱚᱱᱟ ᱡᱟᱡᱽᱢᱮᱱᱴ ᱨᱮᱱᱟᱜ ᱯᱨᱚᱛᱤ ᱤᱧ ᱴᱷᱮᱱ ᱢᱮᱱᱟᱜᱼᱟ᱾ ᱟᱫᱚ ᱚᱸᱰᱮ ᱠᱷᱚᱡ ᱥᱚᱱᱟᱛᱚᱱ ᱥᱚᱵᱷᱭᱚᱛᱟ ᱯᱨᱚᱠᱨᱤᱛᱤ ᱯᱩᱡᱚᱠ ᱠᱟᱱᱟ ᱵᱚᱱ ᱮᱛᱚᱦᱚᱵ ᱠᱷᱚᱡ ᱫᱚ᱾ ᱢᱟᱱᱮ ᱟᱹᱫᱤᱵᱟᱹᱥᱤ ᱫᱚ ᱥᱚᱱᱟᱛᱚᱱ ᱠᱟᱱᱟ ᱠᱚ? ᱦᱮᱸ, ᱥᱚᱱᱟᱛᱚᱱ ᱜᱮ ᱤᱧ ᱢᱟᱧ ᱵᱟᱰᱟᱭᱟ, ᱟᱨ ᱱᱤᱛᱚᱜ ᱠᱚᱞᱚᱢ ᱚᱠᱟ ᱦᱤᱡᱩᱜ ᱠᱟᱱᱟ, ᱤᱧ ᱢᱟ ᱥᱚᱱᱟᱛᱚᱱ ᱜᱤᱧ ᱚᱞᱚᱜ ᱠᱟᱱᱟ ᱵᱚᱭᱦᱟ᱾ ᱟᱫᱚ ᱥᱚᱱᱟᱛᱚᱱᱤ ᱠᱟᱱᱟ ᱵᱚᱱ, ᱱᱟᱜᱽ ᱥᱚᱝᱥᱠᱨᱤᱛᱤ ᱨᱮᱱ ᱦᱚᱲ ᱠᱟᱱᱟ ᱵᱚᱱ᱾ ᱟᱨ ᱮᱞᱟᱦᱟᱵᱟᱫ ᱦᱟᱭ ᱠᱳᱨᱴ ᱨᱮᱱᱟᱜ ᱢᱤᱫᱴᱮᱡ ᱡᱟᱡᱽᱢᱮᱱᱴ ᱢᱮᱱᱟᱜᱼᱟ, ᱚᱱᱟᱨᱮ ᱵᱟᱨ ᱦᱚᱲ ᱠᱤᱱ ᱤᱭᱟᱹᱣ ᱠᱟᱱᱟ, ᱨᱚᱯᱚᱲ ᱠᱟᱱᱟ, ᱚᱱᱟ ᱨᱮᱱᱟᱜ ᱯᱷᱚᱭᱥᱚᱞᱟ ᱦᱮᱡ ᱠᱟᱱᱟ, ᱚᱱᱟ ᱦᱚᱸᱧ ᱟᱪᱪᱷᱟ ᱯᱨᱚᱛᱤ ᱥᱟᱞᱟᱜ ᱤᱧ ᱥᱚᱫᱚᱨᱟ᱾ ᱟᱫᱚ ᱚᱱᱟ ᱦᱤᱥᱟᱹᱵ ᱛᱮ ᱟᱵᱚ ᱫᱚ ᱫᱟᱨᱮ ᱱᱟᱹᱲᱤ, ᱡᱟᱦᱮᱨ ᱛᱷᱟᱱ, ᱢᱟᱹᱡᱷᱤ ᱛᱷᱟᱱ ᱮᱛᱚᱦᱚᱵ ᱠᱷᱚᱱ ᱯᱩᱡᱟᱹ ᱦᱚᱲ ᱠᱟᱱᱟ ᱵᱚᱱ᱾ ᱟᱨ ᱟᱵᱚ ᱫᱚ ᱨᱤᱞᱟᱹᱢᱟᱞᱟ ᱥᱚᱢᱟᱡᱽ ᱠᱟᱱ ᱛᱟᱵᱚᱱᱟ, ᱫᱟᱜ ᱛᱮ ᱛᱚᱣᱟ ᱛᱮ ᱯᱩᱡᱟᱹ ᱦᱚᱲ ᱠᱟᱱᱟ ᱵᱚᱱ᱾ ᱢᱮᱱᱠᱷᱟᱱ ᱥᱮᱫᱟᱭ ᱚᱠᱟ ᱟᱵᱚᱣᱟᱜ ᱥᱮᱫᱟᱭ ᱛᱟᱦᱮᱸ ᱠᱟᱱ ᱛᱟᱵᱚᱱ, ᱥᱟᱥᱟᱝ ᱵᱮᱰᱟ ᱛᱟᱦᱮᱸ ᱠᱟᱱ ᱛᱟᱵᱚᱱ, ᱪᱟᱹᱭ ᱪᱟᱢᱯᱟ ᱜᱟᱲ ᱛᱟᱦᱮᱸ ᱠᱟᱱ ᱛᱟᱵᱚᱱ, ᱢᱟᱭᱱᱚᱢᱚᱛᱤ ᱜᱟᱲ ᱛᱟᱦᱮᱸ ᱠᱟᱱ ᱛᱟᱵᱚᱱ, ᱪᱟᱹᱭ ᱪᱟᱹᱨᱤ ᱜᱟᱲ ᱛᱟᱦᱮᱸ ᱠᱟᱱ ᱛᱟᱵᱚᱱ, ᱵᱟᱫᱚᱞᱤ ᱜᱟᱲ ᱛᱟᱦᱮᱸ ᱠᱟᱱ ᱛᱟᱵᱚᱱ, ᱚᱸᱰᱮ ᱠᱷᱚᱱ ᱵᱤᱰᱨᱟᱹᱣ ᱦᱮᱡ ᱠᱟᱛᱮ ᱱᱚᱛᱮ ᱦᱤᱡᱩᱜ ᱚᱠᱛᱮ ᱨᱮ ᱟᱵᱚ ᱫᱚ ᱵᱟᱝᱢᱟ ᱱᱚᱛᱮ ᱫᱚ ᱫᱟᱲᱮ ᱮᱢᱚᱜ ᱵᱚᱱ ᱮᱦᱚᱵ ᱠᱮᱫᱟ᱾ ᱡᱟᱦᱟᱸ ᱠᱟᱛᱷᱟ ᱠᱟᱱᱟ, ᱱᱚᱣᱟ ᱦᱩᱭᱩᱜ ᱠᱟᱱᱟ ᱡᱮ ᱥᱟᱨᱱᱟ ᱠᱳᱰ ᱪᱮ ᱱᱤᱭᱟᱹ ᱫᱚᱢ ᱚᱱᱮ ᱡᱟᱦᱟᱸ ᱮᱢ ᱨᱮᱭᱟᱜ ᱠᱟᱛᱷᱟ ᱞᱟᱹᱭ ᱠᱟᱜ, ᱱᱚᱣᱟ ᱵᱟᱵᱚᱛ ᱟᱢᱟᱜ ᱥᱤᱫᱷᱟᱹ ᱠᱩᱠᱞᱤ ᱫᱚᱦᱚᱭᱟ᱾ ᱥᱟᱨᱱᱟ ᱠᱳᱰ ᱵᱟᱠᱷᱨᱟ ᱛᱮ ᱥᱟᱯᱷᱟ ᱥᱟᱹᱯᱷᱤ ᱫᱟᱫᱟ ᱤᱱᱟᱹᱜ ᱵᱤᱥᱛᱟᱨ ᱛᱮ ᱤᱧ ᱵᱟᱹᱧ ᱚᱫᱷᱭᱚᱱ ᱠᱟᱫᱟ᱾ ᱟᱫᱚ ᱚᱠᱚᱭ ᱠᱚ ᱚᱱᱟ ᱨᱮᱱ ᱠᱚ ᱚᱫᱷᱭᱚᱱ ᱠᱟᱫᱟ ᱩᱱᱠᱩ ᱥᱮᱞᱮᱫ ᱛᱮ ᱫᱩᱲᱩᱵ ᱠᱟᱛᱮ ᱡᱩᱫᱤ ᱤᱧ ᱚᱱᱟ ᱨᱮᱧ ᱤᱭᱟᱹᱭᱟ, ᱟᱵᱚᱧ ᱢᱟᱱᱛᱷᱟᱱ ᱪᱤᱱᱛᱟᱹᱱᱟ, ᱛᱚᱵᱮ ᱜᱮ ᱚᱱᱟ ᱨᱮᱱᱟᱜ ᱤᱧ ᱨᱚᱲᱟ᱾ ᱮᱠᱟᱞ, ᱱᱚᱣᱟ ᱵᱟᱵᱚᱛ ᱛᱮᱦᱚᱸ ᱢᱟᱲᱟᱝ ᱨᱮ ᱱᱚᱣᱟ ᱠᱩᱠᱞᱤᱧ ᱫᱚᱦᱚ ᱞᱮᱜᱼᱟ, ᱡᱟᱦᱟᱸ ᱞᱮᱠᱟ ᱥᱟᱨᱱᱟ ᱠᱳᱰ ᱵᱟᱵᱚᱛ ᱛᱮ ᱟᱠᱚ ᱯᱟᱦᱴᱟ ᱠᱷᱚᱱ ᱞᱟᱹᱭ ᱟᱠᱚ ᱡᱮ ᱟᱞᱮ ᱫᱚᱞᱮ ᱯᱟᱥᱮᱫ ᱠᱟᱱᱟ, ᱢᱮᱱᱠᱷᱟᱱ ᱥᱮᱱᱴᱨᱟᱞ ᱵᱟᱭ ᱯᱟᱥᱮᱫ ᱠᱟᱱᱟ, ᱱᱚᱣᱟ ᱥᱮᱱᱴᱨᱟᱞ ᱪᱮᱛᱟᱱ ᱨᱮ ᱡᱟᱦᱟᱸ ᱞᱮᱠᱟ ᱫᱳᱥ ᱪᱟᱞᱟᱜ ᱠᱟᱱᱟ, ᱱᱚᱣᱟ ᱵᱟᱵᱚᱛ ᱛᱮ ᱪᱮᱫ ᱮᱢ ᱞᱟᱹᱭᱟ? ᱯᱩᱨᱟᱹ ᱵᱷᱟᱨᱚᱛ ᱨᱮ ᱞᱟᱜᱽᱵᱷᱟᱜᱽ 13 ᱠᱟᱨᱳᱲ ᱟᱹᱫᱤᱵᱟᱹᱥᱤ ᱢᱮᱱᱟᱜ ᱵᱚᱱᱟ᱾ ᱥᱟᱨᱱᱟ ᱚᱠᱚᱭ ᱠᱚ ᱢᱟᱱᱟᱣ ᱮᱫᱟ, ᱚᱠᱚᱭ ᱥᱟᱨᱱᱟ ᱵᱟᱝ? ᱟᱞᱮ ᱥᱮᱫ ᱥᱟᱨᱱᱟ ᱵᱟᱠᱚ ᱢᱟᱱᱟᱣ ᱮᱫᱟ᱾ ᱟᱵᱚ ᱥᱮᱫ ᱢᱟᱫᱟᱱ ᱫᱟ ᱥᱟᱨᱱᱟ ᱪᱟᱞᱟᱜ ᱠᱟᱱᱟ? ᱟᱞᱮ ᱥᱮᱫ ᱥᱟᱨᱱᱟ ᱵᱟᱝ ᱪᱟᱞᱟᱜ ᱠᱟᱱᱟ᱾ ᱟᱞᱮ ᱥᱮᱫ ᱫᱚ ᱥᱟᱱᱛᱟᱞ ᱟᱨ ᱟᱞᱮᱭᱟᱜ ᱫᱚ ᱢᱟᱹᱡᱷᱤ ᱛᱷᱟᱱ ᱟᱨ ᱡᱟᱦᱮᱨ ᱛᱷᱟᱱ ᱪᱟᱞᱟᱜ ᱠᱟᱱᱟ᱾ ᱟᱫᱚ ᱥᱟᱨᱱᱟ ᱫᱚ ᱟᱞᱮ ᱥᱮᱫ ᱫᱚ ᱵᱟᱹᱱᱩᱜᱼᱟ᱾ ᱟᱫᱚ ᱚᱱᱟ ᱥᱟᱨᱱᱟ ᱵᱤᱥᱚᱭ ᱨᱮ ᱤᱱᱟᱹᱜ ᱵᱟᱹᱧ ᱵᱟᱲᱟᱭᱟ᱾ ᱟᱨᱤᱧ ᱞᱟᱹᱭᱟᱢ ᱠᱟᱱᱟ, ᱯᱩᱨᱟᱹ ᱵᱷᱟᱨᱚᱛ ᱨᱮ ᱱᱤᱛᱚᱜ 13 ᱠᱟᱨᱳᱲ ᱞᱟᱜᱽᱵᱷᱟᱜᱽ ᱟᱵᱟᱫᱤ ᱨᱮ ᱟᱵᱚ ᱟᱹᱫᱤᱵᱟᱹᱥᱤ ᱢᱮᱱᱟᱜ ᱵᱚᱱᱟ᱾ ᱦᱟᱱᱛᱮ ᱢᱮᱱᱟᱜ ᱠᱟᱱᱟ ᱞᱟᱦᱳᱞᱤ ᱢᱮᱱᱟᱜ ᱠᱚᱣᱟ, ᱜᱟᱫᱽᱫᱤ ᱢᱮᱱᱟᱜ ᱠᱚᱣᱟ, ᱢᱤᱱᱟ ᱢᱮᱱᱟᱜ ᱠᱚᱣᱟ, ᱟᱵᱚ ᱡᱷᱟᱲᱠᱷᱚᱸᱰ ᱨᱮ ᱦᱳ ᱢᱮᱱᱟᱜ ᱠᱚᱣᱟ, ᱳᱨᱟᱸᱣ ᱢᱮᱱᱟᱜ ᱠᱚᱣᱟ, ᱥᱟᱱᱛᱟᱞ ᱢᱮᱱᱟᱜ ᱠᱚᱣᱟ, ᱢᱩᱱᱰᱟ ᱢᱮᱱᱟᱜ ᱠᱚᱣᱟ᱾ ᱟᱵᱚ ᱛᱟᱞᱟ ᱠᱷᱚᱡ ᱟᱵᱚ ᱛᱤᱱᱟᱹᱜ ᱢᱮᱱᱟᱜ ᱵᱚᱱᱟ, ᱤᱧ ᱫᱚᱧ ᱢᱮᱱᱟ ᱡᱚᱛᱚ ᱦᱚᱲ ᱜᱮ ᱟᱹᱫᱤᱵᱟᱹᱥᱤ ᱠᱟᱱᱟ ᱵᱚᱱ᱾ ᱟᱨ ᱟᱹᱫᱤᱵᱟᱹᱥᱤ ᱨᱮᱱᱟᱜ ᱟᱭᱫᱟᱹᱨᱤ ᱟᱵᱚ UNO 9 August ᱨᱮ ᱮᱢ ᱠᱟᱜ ᱵᱚᱱᱟ, ᱴᱷᱤᱠ ᱜᱮᱭᱟ? ᱯᱩᱨᱟᱹ UNO ᱠᱷᱚᱱ ᱵᱚ ᱟᱹᱫᱤᱵᱟᱹᱥᱤ ᱨᱮᱱᱟᱜ ᱦᱚᱠ ᱟᱹᱭᱫᱟᱹᱨᱤ ᱟᱵᱚ ᱵᱚᱱ ᱴᱷᱟᱯᱯᱟ ᱢᱚᱦᱚᱨ ᱵᱚᱱ ᱧᱟᱢ ᱠᱟᱜ᱾ ᱟᱫᱚ ᱥᱟᱱᱟᱢ ᱜᱮ ᱤᱧ ᱢᱮᱱᱟ ᱟᱹᱫᱤᱵᱟᱹᱥᱤ ᱠᱟᱱᱟ ᱵᱚᱱ, ᱥᱟᱨᱱᱟ ᱟᱨ ᱵᱤᱫᱤᱱ ᱟᱨ ᱢᱩᱱᱰᱢᱟᱞᱟ ᱟᱨ ᱱᱚᱣᱟ ᱟᱹᱫᱤᱵᱟᱹᱥᱤ ᱰᱤᱢᱟᱱᱰ ᱠᱚ ᱫᱚᱦᱚᱭᱮᱫᱟ, ᱱᱚᱣᱟ ᱵᱟᱵᱚᱫ ᱛᱮ ᱟᱠᱚ ᱯᱷᱮᱰ ᱛᱮ ᱨᱚᱲ ᱨᱮ ᱥᱟᱱᱟᱢ ᱟᱹᱫᱤᱵᱟᱹᱥᱤ ᱰᱤᱢᱟᱱᱰ ᱵᱟᱠᱚ ᱫᱚᱦᱚᱭᱮᱫᱟ ᱛᱚ᱾ ᱟᱪᱪᱷᱟ᱾ ᱟᱞᱮ ᱥᱮᱫ ᱩᱠᱩᱨ ᱟᱹᱫᱤᱵᱟᱹᱥᱤ ᱱᱚᱣᱟ ᱰᱤᱢᱟᱱᱰ ᱵᱟᱠᱚ ᱫᱚᱦᱚ ᱠᱟᱫᱟ᱾ ᱴᱷᱤᱠ ᱜᱮᱭᱟ᱾ ᱟᱞᱮ ᱥᱮᱫ ᱢᱟ ᱥᱟᱱᱛᱟᱞ ᱢᱮᱱᱟᱜ ᱞᱮᱭᱟ, ᱟᱞᱮ ᱥᱮᱫ ᱟᱭᱢᱟ ᱢᱮᱱᱟᱜ ᱞᱮᱭᱟ, ᱢᱩᱱᱰᱢᱟᱞᱟ ᱢᱮᱱᱟᱜ ᱠᱚᱣᱟ, ᱟᱨᱟᱜ ᱡᱷᱟᱹᱱᱰᱤ, ᱯᱩᱸᱰ ᱡᱷᱟᱹᱱᱰᱤ, ᱦᱟᱹᱨᱭᱟᱹᱲ ᱡᱷᱟᱹᱱᱰᱤ᱾ ᱤᱱᱰᱤᱭᱟ ᱵᱞᱚᱠ ᱚᱯᱷ ᱢᱮᱱᱤᱯᱷᱮᱥᱴᱳ ᱨᱮ ᱱᱚᱣᱟ ᱠᱟᱛᱷᱟ ᱢᱮᱱᱟᱜᱼᱟ ᱥᱟᱨᱱᱟ ᱠᱳᱰ ᱵᱟᱵᱚᱫ ᱛᱮ, ᱚᱱᱟ ᱵᱟᱵᱚᱫ ᱛᱮᱧ ᱠᱩᱞᱤᱭᱮᱫ ᱢᱮᱭᱟ᱾ ᱚᱱᱟ ᱵᱟᱵᱚᱫ ᱛᱮ ᱤᱧ ᱞᱟᱹᱭᱟᱫ ᱢᱮᱭᱟ ᱵᱚᱞᱮ ᱵᱤᱥᱛᱟᱨ ᱛᱮ ᱤᱱᱟᱹᱜ ᱵᱟᱹᱧ ᱵᱟᱲᱟᱭᱟ, ᱢᱮᱱᱠᱷᱟᱱ ᱟᱞᱮ ᱥᱮᱫ ᱚᱱᱟ ᱨᱮᱱᱟᱜ ᱰᱤᱢᱟᱱᱰ ᱵᱟᱹᱱᱩᱜᱼᱟ, ᱥᱟᱨᱱᱟ ᱠᱳᱰ ᱨᱮᱱᱟᱜ ᱤᱱᱟᱹᱜ ᱰᱤᱢᱟᱱᱰ ᱵᱟᱹᱱᱩᱜᱼᱟ ᱟᱞᱮ ᱴᱚᱴᱷᱟ ᱨᱮ᱾ ᱟᱫᱚ ᱤᱧ ᱞᱟᱹᱭᱟᱢ ᱠᱟᱱᱟ, ᱥᱟᱱᱟᱢ ᱟᱹᱫᱤᱵᱟᱹᱥᱤ, ᱤᱧ ᱚᱠᱟᱧ ᱞᱟᱹᱭᱟᱫ ᱢᱮᱭᱟ, 13 ᱠᱨᱳᱲ ᱨᱮᱱᱟᱜ ᱟᱵᱟᱫᱤ, ᱥᱟᱱᱟᱢ ᱟᱹᱫᱤᱵᱟᱹᱥᱤ ᱠᱟᱱᱟ ᱵᱚᱱ ᱟᱨ ᱟᱹᱫᱤᱵᱟᱹᱥᱤ ᱦᱚᱠ ᱟᱹᱭᱫᱟᱹᱨᱤ ᱡᱮᱢᱚᱱ ᱵᱚᱱ ᱧᱟᱢ᱾ ᱱᱤᱛᱚᱜ ᱛᱤᱱᱟᱹᱜ ᱚᱱᱛᱚᱨ ᱢᱮᱱᱟᱜᱼᱟ, ᱟᱞᱮ ᱴᱚᱴᱷᱟ ᱨᱮᱱ 0% ᱦᱚᱸ ᱵᱟᱝ, ᱢᱟᱭᱱᱟᱥ 99% ᱛᱟᱭᱚᱢ ᱥᱮᱫ ᱱᱤᱛᱚᱜ ᱟᱞᱮᱭᱟᱜ ᱱᱚᱠᱨᱤ ᱪᱟᱹᱠᱨᱤ ᱨᱮ, ᱵᱞᱚᱠ ᱨᱮ, ᱟᱛᱳ ᱨᱮ, ᱯᱟᱨᱟ ᱥᱤᱠᱪᱷᱟᱠ ᱨᱮ, ᱪᱟᱯᱲᱟᱥᱤ ᱨᱮ, ᱟᱨ CO, BDO ᱨᱮ, IAS, IPS ᱢᱟ ᱢᱟᱱᱮ ᱢᱩᱥᱠᱤᱞ, ᱱᱤᱭᱟᱹ ᱠᱚᱨᱮ ᱵᱟᱹᱱᱩᱜ ᱞᱮᱭᱟ᱾ ᱱᱚᱣᱟ ᱢᱩᱥᱠᱤᱞ ᱠᱟᱛᱷᱟ ᱠᱟᱱᱟ ᱥᱮ ᱵᱟᱝ ᱠᱟᱱᱟ? ᱱᱚᱣᱟ ᱨᱮᱱᱟᱜ ᱵᱤᱠᱟᱥ ᱦᱩᱭ ᱡᱟᱹᱨᱩᱲ ᱠᱟᱱᱟ, ᱵᱟᱝ ᱠᱟᱱᱟ? ᱦᱮᱢᱵᱨᱚᱢ, ᱴᱩᱰᱩ, ᱠᱤᱥᱠᱩ, ᱦᱚ, ᱢᱩᱱᱰᱟ, ᱳᱨᱟᱣ ᱱᱚᱰᱮ ᱟᱹᱰᱤ ᱛᱟᱭᱚᱢ ᱜᱮᱭᱟᱞᱮ, ᱢᱮᱱᱠᱷᱟᱱ ᱦᱟᱱᱛᱮ ᱞᱟᱦᱚᱞᱤ, ᱜᱟᱫᱽᱫᱤ, ᱢᱤᱱᱟ, ᱱᱩᱠᱩ 90% ᱱᱩᱠᱩ ᱞᱟᱦᱟ ᱞᱟᱹᱜᱤᱫ ᱛᱮ ᱟᱢ ᱯᱟᱦᱴᱟ ᱠᱷᱚᱱᱟᱜ ᱪᱮᱫ ᱞᱮᱠᱟᱱᱟᱜ ᱯᱟᱹᱣᱲᱤᱢ ᱞᱟᱦᱟᱭᱟ? ᱱᱩᱠᱩ ᱞᱟᱦᱟ ᱞᱟᱹᱜᱤᱫ ᱛᱚ ᱢᱟᱲᱟᱝ ᱨᱮ ᱡᱟᱵ 200 ᱥᱟᱞ ᱨᱮᱱᱟᱜ ᱟᱝᱨᱮᱡᱽ ᱨᱮᱱᱟᱜ ᱜᱩᱞᱟᱢᱤ ᱱᱚᱰᱮᱱ ᱠᱚ ᱦᱚᱲ ᱵᱟᱠᱚ ᱥᱟᱦᱟᱣ ᱞᱮᱫᱟ, ᱟᱨ ᱟᱞᱮ ᱚᱱᱟ ᱴᱷᱟᱹᱭ ᱨᱮᱱ ᱠᱟᱱᱟᱞᱮ, ᱚᱱᱟ ᱯᱨᱚᱠᱷᱚᱸᱰ ᱨᱮᱱ ᱠᱟᱱᱟᱞᱮ, ᱚᱱᱟ ᱟᱹᱛᱩ ᱵᱟᱜᱟᱞ ᱨᱮᱱ ᱠᱟᱱᱟ ᱠᱚ, ᱚᱠᱟ ᱫᱚ ᱵᱷᱚᱜᱽᱱᱟᱰᱤ ᱠᱚ ᱢᱮᱛᱟᱜ ᱠᱟᱱᱟ᱾ ᱟᱨ ᱵᱷᱚᱜᱽᱱᱟᱰᱤ ᱠᱷᱚᱱ ᱫᱚ ᱱᱚᱝᱠᱟᱱ ᱯᱷᱩᱨᱜᱟᱹᱞᱤᱭᱟᱹ, ᱱᱚᱝᱠᱟᱱ ᱵᱤᱨ ᱵᱟᱱᱴᱟ ᱠᱤᱱ ᱡᱟᱱᱟᱢ ᱠᱟᱱᱟ᱾ ᱚᱱᱟ ᱡᱟᱱᱟᱢ ᱟᱹᱛᱩ ᱟᱵᱮᱱ ᱵᱮᱱ ᱦᱮᱡ ᱠᱟᱱᱟ, ᱟᱵᱮᱱ ᱴᱷᱮᱱ ᱱᱮᱦᱚᱨ, ᱚᱱᱟ ᱡᱟᱱᱟᱢ ᱟᱹᱛᱩ ᱵᱷᱚᱜᱽᱱᱟᱰᱤ ᱟᱵᱚᱨᱮᱱ ᱚᱠᱚᱭ ᱵᱚᱸᱜᱟ ᱵᱟᱨᱟᱜᱽ, ᱟᱵᱚᱨᱮᱱ ᱯᱷᱩᱨᱜᱟᱹᱞᱤᱭᱟᱹ ᱵᱤᱨ ᱵᱟᱱᱴᱟ ᱥᱤᱫᱩ ᱠᱟᱹᱱᱦᱩ ᱪᱟᱸᱫᱽ ᱵᱷᱟᱭᱨᱳ ᱯᱷᱩᱞᱳ ᱡᱷᱟᱱᱚᱣᱟᱜ ᱡᱟᱱᱟᱢ ᱴᱷᱟᱹᱭ ᱨᱮ ᱪᱟᱞᱟᱣ ᱠᱟᱛᱮ ᱯᱟᱹᱦᱤᱞ ᱟᱵᱮᱱ ᱚᱸᱰᱮ ᱨᱮ ᱛᱤᱞᱟᱹᱠ ᱞᱟᱜᱟᱣ ᱵᱮᱱ, ᱴᱤᱠᱟᱹᱜᱚᱜ ᱵᱮᱱ ᱟᱨ ᱠᱤᱨᱭᱟᱹᱜ ᱵᱮᱱ, ᱚᱠᱟ ᱞᱮᱠᱟ ᱟᱵᱚᱨᱮᱱ ᱟᱝᱨᱮᱡᱽ ᱠᱚ ᱞᱟᱜᱟ ᱠᱮᱫ ᱠᱚᱣᱟ ᱟᱜ ᱥᱟᱨ ᱟᱹᱯᱟᱹᱲᱤ ᱛᱮ, ᱠᱟᱹᱯᱤ ᱛᱟᱨᱣᱟᱲᱤ ᱵᱤᱱᱴᱷᱤ ᱴᱮᱸᱜᱚᱡ ᱛᱮ, ᱥᱟᱱᱟᱢ ᱠᱚ ᱫᱚᱞ ᱠᱟᱛᱮ ᱠᱚ ᱞᱟᱜᱟᱭᱮᱱᱟ᱾ ᱱᱤᱛᱚᱜ ᱱᱚᱣᱟ ᱚᱠᱛᱮ ᱨᱮ ᱦᱮᱢᱚᱱᱛ ᱥᱚᱨᱮᱱ, ᱯᱚᱝᱠᱚᱡᱽ ᱢᱤᱥᱨᱟ, ᱯᱤᱱᱴᱩ ᱯᱟᱱᱰᱮ, ᱥᱩᱯᱨᱤᱭᱟ ᱵᱷᱟᱴᱴᱟᱪᱟᱨᱭᱚᱣᱟᱜ ᱜᱩᱞᱟᱢᱤ ᱟᱸᱜᱚᱪ ᱟᱠᱟᱫᱟ᱾ ᱩᱱᱤᱭᱟᱜ ᱜᱩᱞᱟᱢᱤ ᱟᱸᱜᱚᱪ ᱟᱠᱟᱫᱟ, ᱢᱮᱱᱠᱷᱟᱱ ᱟᱞᱮ ᱫᱚ ᱵᱟᱞᱮ ᱟᱸᱜᱚᱪ ᱟᱠᱟᱫᱟ᱾ ᱟᱞᱮ ᱫᱚ ᱩᱱᱤᱭᱟᱜ ᱜᱩᱞᱟᱢᱤ ᱵᱟᱞᱮ ᱟᱸᱜᱚᱪ ᱟᱠᱟᱫᱟ, ᱩᱱᱤ ᱞᱮ ᱞᱟᱜᱟᱭ ᱜᱮᱭᱟ᱾ ᱩᱱᱤ ᱱᱚᱣᱟ ᱟᱡᱟᱫᱤ ᱞᱮ ᱧᱟᱢ ᱜᱮᱭᱟ᱾ ᱟᱫᱚ ᱟᱞᱮ ᱚᱱᱟ ᱴᱷᱟᱹᱭ ᱨᱮᱱ ᱦᱚᱲ ᱠᱟᱱᱟᱞᱮ, ᱟᱞᱮ ᱞᱚᱞᱚ ᱢᱟᱭᱟᱝ ᱦᱚᱲ ᱠᱟᱱᱟᱞᱮ, ᱟᱨ ᱤᱧ ᱫᱚ ᱯᱟᱨᱟ ᱴᱤᱪᱟᱨ ᱤᱧ ᱛᱟᱦᱮᱸ ᱠᱟᱱᱟ, ᱤᱧᱟᱹᱜ ᱯᱟᱨᱟ ᱜᱚᱨᱚᱢ ᱛᱟᱦᱮᱱ ᱠᱟᱱᱟ ᱦᱟᱢᱮᱥᱟ᱾ ᱮᱠᱟᱞ, ᱟᱨ ᱢᱤᱫᱴᱮᱱ ᱢᱩᱪᱟᱹᱫ ᱠᱩᱠᱞᱤᱧ ᱫᱚᱦᱚᱭᱟ, ᱱᱤᱛᱚᱜ ᱡᱟᱦᱟᱸ ᱞᱮᱠᱟ ᱢᱚᱱᱰᱚᱞ ᱢᱩᱨᱢᱩ ᱜᱚᱢᱠᱮ BJP ᱨᱮ ᱥᱮᱞᱮᱫ ᱮᱱᱟᱭ, ᱱᱚᱣᱟ ᱤᱫᱤ ᱠᱟᱛᱮ BJP ᱟᱜ ᱛᱤᱱᱟᱹᱜ ᱢᱟᱭᱞᱮᱡᱽ ᱡᱟᱹᱥᱛᱤ ᱫᱟᱲᱮᱭᱟᱜᱼᱟ? BJP ᱟᱜ ᱢᱟᱭᱞᱮᱡᱽ ᱪᱮᱫᱟᱜ ᱵᱟᱝ ᱡᱟᱹᱥᱛᱤᱜᱼᱟ? ᱩᱱᱤ ᱵᱩᱡᱷᱟᱹᱣ ᱠᱮᱫᱟ, ᱱᱚᱰᱮ ᱢᱤᱫᱴᱮᱱ ᱢᱟᱭᱞᱮᱡᱽ ᱵᱟᱞᱟ ᱦᱤᱨᱳ ᱟᱵᱚᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ, ᱩᱱᱤ ᱯᱚᱝᱠᱚᱡᱽ ᱢᱤᱥᱨᱟ, ᱥᱩᱯᱨᱤᱭᱟ ᱵᱷᱟᱴᱟ, ᱯᱤᱱᱰᱩ ᱯᱟᱱᱰᱮᱭᱟᱜ ᱠᱟᱛᱷᱟ ᱛᱮᱭ ᱪᱟᱞᱟᱜᱼᱟ, ᱩᱱᱤ 27 ᱢᱟᱹᱦᱱᱟᱹ ᱡᱮᱞ ᱨᱮ ᱛᱟᱦᱮᱱ ᱠᱟᱱᱟ, ᱟᱥᱟᱢᱤ ᱛᱟᱦᱮᱱ ᱠᱟᱱᱟ, ᱚᱵᱷᱤᱭᱩᱠᱛ ᱛᱟᱦᱮᱱ ᱠᱟᱱᱟ ᱯᱚᱝᱠᱚᱡᱽ ᱢᱤᱥᱨᱟ᱾ ᱟᱨ ᱚᱱᱟ ᱚᱠᱛᱮ ᱨᱮᱦᱚᱸ ᱩᱱᱤ ᱱᱚᱰᱮ ᱢᱤᱫᱴᱮᱡ ᱦᱚᱲ ᱫᱤᱠᱩ ᱵᱟᱹᱣᱨᱤ ᱰᱚᱢ ᱠᱟᱢᱟᱨ ᱱᱚᱰᱮ ᱞᱮᱠ ᱢᱟᱱ ᱵᱟᱭ ᱧᱟᱢᱮᱫ ᱠᱚᱣᱟ, ᱢᱤᱫᱴᱮᱡ ᱯᱨᱚᱛᱤᱱᱤᱫᱷᱤ ᱩᱱᱤ ᱵᱚᱫᱚᱞ ᱠᱟᱛᱮ ᱮᱴᱟᱜ ᱯᱨᱚᱛᱤᱱᱤᱫᱷᱤ ᱵᱟᱭ ᱵᱮᱱᱟᱣ ᱞᱮᱫ ᱠᱚᱣᱟ᱾ ᱱᱚᱣᱟ ᱥᱟᱠᱪᱷᱭᱚ ᱠᱮ ᱛᱚᱨ ᱯᱚᱨ ᱟᱢ ᱯᱟᱛᱟ ᱞᱟᱜᱟᱣ ᱢᱮ᱾ ᱟᱫᱚ ᱩᱱᱤ ᱵᱩᱡᱷᱟᱹᱣ ᱢᱮ, ᱩᱱᱤ ᱫᱚ ᱵᱟᱸᱰᱚᱜ ᱠᱟᱱᱟᱭ, ᱦᱮᱢᱟᱱᱛ ᱥᱚᱨᱮᱱ ᱨᱮᱱ ᱵᱟᱸᱰᱚᱜ ᱠᱟᱱᱟᱭ᱾ ᱟᱫᱚ ᱚᱱᱟ ᱤᱭᱟᱹᱛᱮ ᱱᱤᱛᱚᱜ ᱢᱚᱱᱰᱚᱞ ᱢᱩᱨᱢᱩᱭ ᱵᱩᱡᱷᱟᱹᱣ ᱠᱮᱫᱟ, ᱱᱩᱭ ᱵᱟᱸᱰᱚᱜ ᱠᱟᱱᱟᱭ, ᱱᱩᱭ ᱥᱟᱞᱟ ᱪᱤᱞᱤ ᱦᱚᱸ ᱵᱟᱝ ᱠᱟᱱᱟᱭ, ᱱᱩᱭ ᱴᱷᱮᱱ ᱨᱚᱲ ᱠᱟᱛᱮ ᱪᱮᱫ ᱦᱚᱸ ᱵᱟᱝ᱾ ᱢᱚᱱᱰᱚᱞ ᱢᱩᱨᱢᱩ ᱡᱟ ᱩᱱᱤ ᱴᱷᱮᱱ ᱪᱟᱞᱟᱜ ᱠᱟᱱᱟ, ᱟᱫᱚ ᱢᱮᱱᱫᱟ, "ᱥᱩᱠᱨᱤ ᱟᱹᱥᱩᱞ ᱠᱚᱢ, ᱢᱮᱨᱚᱢ ᱟᱹᱥᱩᱞ ᱠᱚᱢ" ᱢᱮᱛᱟᱭ ᱠᱟᱱᱟ, "ᱢᱟᱹᱪᱷᱞᱤ ᱟᱹᱥᱩᱞ ᱠᱚᱢ᱾" ᱦᱟᱯᱲᱟᱢ ᱵᱤᱫᱟᱹᱞ ᱠᱷᱚᱱ ᱵᱤᱫᱟᱹᱞ ᱢᱮᱨᱚᱢ, ᱥᱩᱠᱨᱤ, ᱥᱤᱢ ᱢᱟᱠᱚ ᱟᱹᱥᱩᱞᱮᱫ ᱠᱚᱜᱮ᱾ ᱟᱢ ᱱᱟᱣᱟ ᱛᱮ ᱚᱠᱚᱭ ᱞᱮ ᱚᱞ ᱯᱟᱲᱦᱟᱣ ᱠᱟᱱᱟ, ᱩᱱᱤ ᱤᱧᱡᱤᱱᱤᱭᱟᱨᱤᱝ ᱠᱟᱱᱟ, ᱛᱤᱱᱟᱹᱜ ᱫᱚ ᱵᱷᱤᱰᱤᱭᱳ ᱦᱚᱸ ᱢᱮᱱᱟᱜᱼᱟ, ᱩᱱᱤ ᱚᱸᱰᱮ ᱱᱩᱠᱨᱤ ᱪᱟᱹᱠᱨᱤ ᱠᱷᱚᱡᱮ ᱪᱟᱞᱟᱣ ᱮᱱᱟ, ᱢᱮᱱᱫᱟ, "ᱥᱩᱠᱨᱤ ᱟᱹᱥᱩᱞ ᱠᱚᱢ᱾" ᱵᱟᱛᱟᱣ, ᱱᱚᱣᱟ ᱫᱚ ᱯᱷᱟᱞᱛᱩ ᱠᱟᱛᱷᱟ ᱠᱟᱱᱟ᱾ ᱟᱫᱚ ᱚᱱᱟ ᱤᱭᱟᱹᱛᱮ ᱱᱚᱣᱟ ᱫᱚ ᱯᱷᱟᱞᱛᱩ ᱰᱟᱭᱞᱚᱜ, ᱯᱷᱟᱞᱛᱩ, ᱵᱟᱝᱞᱟ ᱛᱮᱠᱚ ᱢᱮᱱᱟ, "এটা শুধু গল্প, ওইটা কাজের কথা নেই তো গো, ওইটা কাজের কথা নাই, শুধু গল্প।" ᱟᱫᱚ ᱩᱱᱤ ᱜᱚᱞᱯᱚᱭᱮᱫ ᱠᱟᱱ, ᱱᱚᱣᱟᱭ ᱵᱩᱡᱷᱟᱹᱣ ᱠᱮᱫᱟ, ᱱᱩᱭ ᱴᱷᱚᱠᱟᱹᱧ ᱠᱟᱱᱟ, ᱚᱱᱟᱛᱮ ᱱᱚᱛᱮ ᱦᱮᱡ ᱮᱱᱟ ᱵᱷᱟᱡᱽᱯᱟ ᱨᱮ᱾ ᱟᱨ ᱱᱤᱛᱚᱜ ᱵᱷᱟᱡᱽᱯᱟ ᱨᱮ ᱪᱮᱫ ᱞᱮᱠᱟ ᱛᱤᱨ ᱫᱷᱚᱱᱩᱥ ᱛᱮ ᱞᱟᱜᱟ ᱞᱮᱫᱮᱭᱟ, ᱱᱤᱛᱚᱜ ᱮᱠ ᱩᱝᱞᱤ ᱥᱮ ᱠᱚᱢᱚᱞ ᱯᱚᱨ ᱱᱤᱥᱟᱱ ᱫᱟᱵᱟᱭᱮᱜᱟ ᱟᱨ ᱫᱟᱵᱟᱭᱮᱜᱟ ᱵᱷᱤ ᱢᱚᱱᱰᱚᱞ ᱢᱩᱨᱢᱩ, ᱟᱨ ᱦᱮᱢᱚᱱᱛ ᱥᱚᱨᱮᱱ ᱠᱚ ᱵᱷᱟᱜᱟᱭᱮᱜᱟ, ᱫᱟᱞᱟᱞ ᱠᱟ ᱭᱟᱦᱟᱸ ᱯᱚᱨ ᱨᱟᱡᱽ ᱱᱟᱦᱤᱸ ᱪᱟᱞᱮᱜᱟ᱾ ᱮᱠᱟᱞ, ᱟᱹᱰᱤ ᱟᱹᱰᱤ ᱥᱟᱨᱦᱟᱣ ᱜᱚᱢᱠᱮ, ᱴᱟᱭᱤᱢ ᱴᱷᱤᱠ ᱵᱟᱝ ᱛᱟᱦᱮᱸ ᱠᱟᱱᱟ᱾ ᱟᱹᱰᱤ ᱟᱹᱰᱤ ᱥᱟᱨᱦᱟᱣ᱾ ᱡᱟᱦᱟᱸ ᱞᱮᱠᱟ ᱟᱸᱡᱚᱢ ᱠᱮᱫᱮᱭᱟ ᱵᱚᱱ ᱜᱚᱢᱠᱮ, ᱡᱟᱦᱟᱸ ᱞᱮᱠᱟ ᱟᱭᱟᱜ ᱞᱟᱹᱭ ᱡᱮ ᱱᱚᱣᱟ ᱡᱟᱦᱟᱸ ᱵᱟᱨᱦᱮᱴ ᱵᱤᱫᱷᱟᱱ ᱥᱚᱵᱷᱟ ᱢᱮᱱᱟᱜ ᱟᱠᱟᱫᱟ, ᱱᱚᱣᱟ ᱦᱚᱴ ᱵᱤᱫᱷᱟᱱ ᱥᱚᱵᱷᱟ ᱠᱟᱱᱟ, ᱪᱮᱫᱟᱜ ᱥᱮ ᱱᱚᱰᱮ ᱱᱤᱛᱚᱜ ᱵᱟᱨᱦᱮᱴ ᱠᱷᱚᱱᱟᱜ ᱱᱤᱛᱚᱜ ᱡᱟᱦᱟᱸ ᱞᱮᱠᱟ ᱟᱵᱚ ᱵᱚᱱ ᱧᱮᱞ ᱠᱮᱫᱮᱭᱟ ᱡᱮ ᱡᱟᱦᱟᱸ ᱞᱮᱠᱟ ᱦᱮᱢᱚᱱᱛ ᱥᱚᱨᱮᱱ ᱱᱚᱰᱮ ᱵᱟᱨ ᱫᱷᱟᱣ ᱡᱮ ᱡᱤᱛᱟᱹᱣ ᱠᱟᱱᱟ, 2014 ᱨᱮ, 2019 ᱨᱮ ᱡᱤᱛᱟᱹᱣ ᱠᱟᱛᱮ ᱱᱚᱰᱮ ᱥᱤᱮᱢ ᱮ ᱛᱮᱭᱟᱨ ᱠᱟᱱᱟ᱾ ᱢᱮᱱᱠᱷᱟᱱ ᱱᱤᱛᱚᱜ ᱡᱟᱦᱟᱸ ᱞᱮᱠᱟ ᱜᱳᱵᱤᱱᱫ ᱜᱚᱢᱠᱮ ᱞᱟᱹᱭ ᱠᱮᱜᱼᱟ ᱡᱮ ᱟᱡ ᱯᱟᱦᱴᱟ ᱠᱷᱚᱱᱟᱜ ᱱᱚᱣᱟ ᱠᱩᱨᱩᱢᱩᱴᱩ ᱛᱟᱦᱮᱱᱟ ᱡᱷᱟᱲᱠᱷᱚᱸᱰ ᱯᱚᱱᱚᱛ ᱩᱛᱱᱟᱹᱣ ᱥᱟᱶ ᱥᱟᱶᱛᱮ ᱱᱚᱰᱮ ᱵᱟᱨᱦᱮᱴ ᱨᱮᱱ ᱡᱟᱛᱮ ᱦᱚᱲ ᱱᱟᱯᱟᱭ ᱥᱟᱺᱦᱤᱡ ᱛᱮ ᱟᱠᱚᱣᱟᱜ ᱵᱤᱠᱟᱥ ᱦᱩᱭᱩᱜ ᱢᱟ, ᱱᱚᱣᱟ ᱪᱚᱴ ᱨᱮᱜᱮ ᱡᱟᱹᱥᱛᱤ ᱯᱷᱳᱠᱟᱥ ᱟᱭ᱾ ᱟᱹᱰᱤ ᱟᱹᱰᱤ ᱥᱟᱨᱦᱟᱣ, ᱡᱚᱦᱟᱨ᱾ ᱡᱚᱦᱟᱨ᱾